ᱵᱟᱦᱚᱧᱦᱟᱨᱤᱧ ᱢᱟ ᱯᱮᱲᱟᱜ ᱮ ᱪᱟᱞᱟᱣᱮᱱ᱾ ᱟᱨ ᱩᱱᱤ ᱫᱤᱠᱩ ᱠᱚᱲᱟ ᱫᱚ ᱛᱤᱦᱤᱧ ᱫᱚᱧ ᱦᱚᱦᱚᱣᱟᱭᱟ, ᱢᱮᱛᱟᱭᱟᱹᱧ, "ᱦᱩᱸᱥᱤᱭᱟᱹᱨ ᱛᱮᱢ ᱦᱤᱡᱩᱜᱼᱟ, ᱯᱷᱟᱸᱠᱤᱧ ᱧᱟᱢ ᱟᱠᱟᱫᱼᱟ᱾" ᱢᱮᱛᱟᱧ ᱮᱨᱟ ᱫᱚ ᱪᱮᱫ, ᱩᱱᱤ ᱫᱚ, ᱩᱱᱤ ᱢᱟ ᱚᱠᱟ ᱠᱚᱨᱮ ᱪᱚᱭ ᱛᱟᱦᱮᱱ, ᱟᱨ ᱟᱞᱟᱜᱽ ᱟᱞᱟᱜᱽ ᱚᱲᱟᱜ ᱨᱮᱞᱤᱧ ᱜᱤᱛᱤᱡ ᱠᱟᱱ᱾ ᱛᱮᱦᱮᱧ ᱫᱚ ᱟᱹᱰᱤ ᱢᱚᱡᱽ ᱥᱚᱢᱚᱭ᱾ ᱩᱱᱤ ᱫᱚ ᱨᱟᱲᱟ ᱤᱫᱤ ᱠᱟᱱᱟ ᱟᱨ ᱵᱟᱠᱚ ᱟᱹᱜᱩᱭᱮᱫᱟ᱾ ᱰᱟᱝᱨᱟ ᱠᱚ ᱦᱮᱡ ᱞᱮᱱ ᱠᱷᱟᱡ ᱢᱟ ᱡᱚᱢ ᱧᱩ᱾ ᱫᱚᱢ ᱪᱤᱠᱟᱹᱭᱟ? ᱤᱧ ᱵᱟᱛᱞᱟᱣ ᱮᱱᱟ ᱡᱟ᱾ ᱱᱚᱜᱼᱚᱭ ᱛᱚ ᱧᱮᱞ ᱢᱮ᱾ ᱵᱚᱞᱮ ᱰᱟᱝᱨᱟ ᱦᱮᱡ ᱠᱟᱛᱮ ᱢᱤᱫ ᱜᱷᱟᱹᱲᱤᱡ ᱦᱚᱸ ᱱᱚᱰᱮ ᱵᱟᱠᱚ ᱛᱤᱸᱜᱩ ᱛᱷᱤᱨᱚᱜᱼᱟ, ᱫᱟᱹᱲ ᱟᱠᱚ᱾ ᱵᱟᱢ ᱡᱚᱜ ᱥᱟᱹᱛ ᱠᱟᱫᱟ ᱱᱤᱛ ᱦᱚᱸ? ᱠᱷᱟᱹᱞᱤ ᱡᱟᱸᱜᱟ ᱛᱮᱢ ᱥᱟᱵᱟᱭᱮᱫᱟ, ᱚᱱᱠᱟ ᱠᱚ ᱠᱟᱹᱢᱤᱭᱟ ᱟᱭᱳ ᱦᱚᱲ? ᱡᱚᱱᱚᱜ ᱫᱚ ᱚᱠᱟᱭᱮᱱ ᱛᱟᱢᱟ? ᱡᱟᱸᱜᱟ ᱜᱮ ᱡᱚᱱᱚᱜ ᱮᱢ ᱵᱮᱱᱟᱣ ᱠᱮᱫ᱾ ᱦᱮᱸ? ᱠᱟᱹᱢᱤ ᱠᱟᱱ ᱜᱤᱭᱟᱹᱧ ᱮᱱᱛᱮ, ᱪᱮᱫ ᱟᱫᱚ? ᱦᱮᱸ? ᱪᱮᱫ ᱟᱫᱚ ᱮᱱᱛᱮ ᱠᱟᱹᱢᱤ ᱨᱚᱲ ᱠᱟᱛᱮ ᱦᱩᱭᱩᱜᱼᱟ? ᱡᱚᱱᱚᱜ ᱵᱟᱢ ᱟᱹᱜᱩᱭᱟ? ᱱᱚᱜᱼᱚᱭ ᱢᱤᱫᱴᱮᱡ ᱠᱟᱛᱷᱟᱧ ᱞᱟᱹᱭᱟᱢᱟ᱾ ᱢᱤᱫᱴᱮᱡ ᱠᱟᱛᱷᱟ? ᱦᱮᱸ᱾ ᱪᱮᱫ ᱠᱟᱛᱷᱟ ᱠᱟᱱᱟ? ᱟᱡ ᱦᱚᱯᱚᱱ ᱜᱚ ᱴᱷᱮᱡ ᱥᱮ᱾ ᱦᱮᱸ᱾ ᱢᱤᱫᱴᱟᱝ ᱫᱤᱠᱩ ᱠᱚᱲᱟ ᱦᱤᱡᱩᱜ ᱠᱟᱱᱟ᱾ ᱟᱡ ᱦᱚᱯᱚᱱ ᱜᱚ ᱴᱷᱮᱱ ᱢᱤᱫᱴᱟᱝ ᱫᱤᱠᱩ ᱠᱚᱲᱟᱭ ᱦᱤᱡᱩᱜ ᱠᱟᱱᱟ? ᱱᱚᱣᱟ ᱫᱚ ᱪᱮᱫ ᱠᱟᱛᱷᱟᱢ ᱨᱚᱲ ᱮᱫᱟ? ᱥᱟᱹᱨᱤ ᱥᱮ ᱱᱟᱥᱮ? ᱪᱮᱫ ᱥᱟᱹᱨᱤ ᱥᱮ ᱱᱟᱥᱮ? ᱞᱟᱹᱭᱟᱭ ᱠᱟᱱ ᱠᱷᱟᱡ ᱫᱚ ᱵᱟᱭ ᱯᱟᱹᱛᱭᱟᱹᱜ᱾ ᱟᱪᱪᱷᱟ, ᱦᱟᱯᱮ, ᱦᱟᱯᱮ, ᱵᱮᱨᱮᱫ ᱞᱮᱱ ᱢᱮᱥᱮ᱾ ᱵᱚᱞᱮ, ᱱᱚᱝᱠᱟᱱ ᱠᱟᱛᱷᱟ ᱫᱚ ᱥᱟᱹᱨᱤᱭᱟᱜ ᱠᱟᱱ ᱠᱷᱟᱡ ᱨᱚᱲ ᱢᱮ, ᱟᱨ ᱥᱟᱹᱨᱤᱭᱟᱜ ᱵᱟᱝ ᱠᱷᱟᱡ ᱨᱚᱲ ᱜᱮ ᱟᱞᱚᱢ ᱨᱚᱲ ᱵᱟᱲᱟᱭᱟ᱾ ᱟᱹᱰᱤ ᱛᱮᱫ ᱥᱮᱸᱜᱮᱞ ᱨᱮᱭᱟᱜ ᱠᱟᱛᱷᱟ᱾ ᱟᱫᱚ ᱟᱢᱤᱧ ᱞᱟᱹᱭᱟᱢ ᱠᱟᱱᱟ᱾ ᱤᱧ ᱢᱟᱢ ᱞᱟᱹᱭᱟᱹᱧ ᱠᱟᱱ, ᱢᱮᱱᱠᱷᱟᱱ ᱱᱚᱣᱟ ᱫᱚ ᱟᱹᱰᱤ ᱥᱮᱸᱜᱮᱞ ᱨᱮᱭᱟᱜ ᱠᱟᱛᱷᱟ᱾ ᱛᱚᱵᱮ ᱵᱟᱹᱧ ᱞᱟᱹᱭᱟᱢᱟ? ᱵᱟᱝ ᱞᱟᱹᱭ ᱟᱹᱫᱤᱧᱟᱢ᱾ ᱧᱮᱞ ᱢᱮ, ᱱᱚᱣᱟ ᱠᱟᱛᱷᱟ ᱫᱚ ᱟᱹᱰᱤ ᱠᱷᱟᱛᱨᱟ ᱠᱟᱛᱷᱟ ᱠᱟᱱᱟ᱾ ᱟᱡ ᱦᱚᱯᱚᱱ ᱜᱚ ᱴᱷᱮᱱ ᱢᱤᱫᱴᱮᱱ ᱫᱤᱠᱩ ᱠᱚᱲᱟᱭ ᱦᱤᱡᱩᱜ ᱠᱟᱱ ᱠᱷᱟᱱ, ᱟᱨ ᱢᱤᱫ ᱫᱤᱱ ᱵᱟᱝ ᱢᱤᱫ ᱫᱤᱱ ᱫᱚᱠᱤᱱ ᱥᱚᱫᱚᱨᱚᱜ᱾ ᱟᱨ ᱠᱤᱱ ᱥᱚᱫᱚᱨ ᱞᱮᱱᱠᱷᱟᱱ ᱯᱩᱨᱟᱹ ᱟᱵᱚ ᱢᱟᱨᱰᱤ ᱜᱩᱥᱴᱤ ᱜᱮ ᱵᱚᱫᱱᱟᱢ ᱦᱩᱭᱩᱜᱼᱟ᱾ ᱵᱟᱫᱱᱟᱢ ᱵᱟᱠᱷᱟᱡ ᱫᱚ ᱪᱮᱫ, ᱱᱤᱛᱚᱜ ᱵᱚᱱ ᱵᱟᱫᱱᱟᱢ ᱮᱱᱟ᱾ ᱩᱱᱤ ᱢᱚᱛᱚ ᱫᱚ ᱵᱟᱭ ᱵᱟᱫᱱᱟᱢᱚᱜᱼᱟ᱾ ᱟᱡ ᱪᱮᱫ ᱦᱚᱯᱚᱱ ᱦᱚᱲ ᱫᱚ ᱵᱟᱠᱚ ᱧᱮᱞᱮ ᱠᱟᱱᱟ, ᱨᱳᱡᱽ ᱦᱤᱞᱳᱜ ᱦᱤᱡᱩᱜ ᱠᱟᱱᱟ᱾ ᱦᱚᱲ ᱠᱚ ᱧᱮᱞᱮ ᱠᱟᱱᱟ᱾ ᱢᱮᱱᱠᱷᱟᱱ ᱟᱡ ᱦᱚᱯᱚᱱ ᱵᱟ ᱢᱟ ᱠᱟᱹᱢᱤ ᱫᱤᱥᱚᱢ ᱨᱮ ᱢᱮᱱᱟᱭᱟ, ᱩᱱᱤ ᱪᱤᱠᱟᱹᱛᱮ ᱵᱟᱰᱟᱭᱟ ᱦᱤᱡᱩᱜ ᱠᱟᱱᱟᱭ ᱢᱮᱱᱛᱮ? ᱩᱱᱤ ᱫᱚ ᱪᱮᱫ ᱮ ᱵᱟᱲᱟᱭᱟ? ᱪᱮᱫ ᱦᱚᱸ ᱵᱟᱭ ᱵᱟᱲᱟᱭᱟ᱾ ᱧᱮᱞ ᱢᱮ᱾ ᱩᱱᱤ ᱫᱚ ᱞᱟᱹᱭᱟᱭ ᱠᱷᱟᱡ ᱜᱮ ᱵᱟᱰᱟᱭᱟ᱾ ᱵᱟ, ᱱᱚᱣᱟ ᱫᱚ ᱟᱹᱰᱤ ᱢᱟᱨᱟᱝ, ᱚᱱᱮ ᱪᱚᱧ ᱞᱟᱹᱭᱟᱢ ᱠᱟᱱ, ᱟᱹᱰᱤ ᱢᱟᱨᱟᱝ ᱠᱷᱟᱛᱨᱟ ᱠᱟᱛᱷᱟ ᱠᱟᱱᱟ᱾ ᱡᱩᱫᱤ ᱟᱡ ᱦᱚᱯᱚᱱ ᱵᱟ ᱱᱚᱣᱟ ᱠᱟᱛᱷᱟ ᱞᱟᱹᱭᱟᱭ ᱠᱷᱟᱡ, ᱟᱢ ᱨᱮᱱ ᱵᱟᱹᱦᱩ ᱴᱷᱮᱱ ᱢᱤᱫᱴᱮᱱ ᱫᱤᱠᱩ ᱠᱚᱲᱟᱭ ᱦᱤᱡᱩᱜ ᱠᱟᱱᱟ, ᱱᱚᱣᱟ ᱠᱟᱛᱷᱟ ᱡᱩᱫᱤ ᱟᱡ ᱦᱚᱯᱚᱱ ᱵᱟ ᱡᱩᱫᱤ ᱵᱟᱰᱟᱭ ᱞᱮᱠᱷᱟᱱ, ᱵᱟᱨᱭᱟᱭ ᱠᱟᱹᱢᱤᱭᱟ᱾ ᱢᱤᱫᱴᱮᱡ ᱮ ᱠᱟᱹᱢᱤᱭᱟ, ᱩᱱᱤ ᱵᱟᱹᱦᱩ ᱠᱩᱲᱤ ᱫᱚᱭ ᱵᱟᱹᱜᱤᱭᱮᱭᱟ, ᱵᱤᱫᱟᱹ ᱠᱟᱭᱟᱭ, ᱟᱨ ᱵᱟᱝᱠᱷᱟᱡ ᱫᱚ ᱫᱟᱞ ᱜᱚᱡᱮᱭᱟ᱾ ᱡᱩᱫᱤ ᱩᱱᱤ ᱵᱟᱹᱦᱩ ᱠᱩᱲᱤ ᱵᱟᱹᱜᱤ ᱞᱮᱠᱷᱟᱱ ᱜᱤᱫᱽᱨᱟᱹ ᱠᱚ ᱟᱞᱮ ᱰᱷᱟᱞᱮᱜᱼᱟ, ᱩᱱᱤ ᱵᱟᱹᱦᱩ ᱠᱩᱲᱤ ᱫᱟᱞ ᱜᱚᱡ ᱞᱮᱠᱷᱟᱡ ᱜᱤᱫᱽᱨᱟᱹ ᱠᱚ ᱟᱞᱮ ᱰᱷᱟᱞᱮᱜᱼᱟ᱾ ᱚᱱᱟ ᱫᱚ ᱦᱮᱸ ᱜᱮ, ᱟᱫᱚ ᱚᱱᱟ ᱫᱚ ᱚᱠᱚᱭ ᱦᱩᱫᱤᱥ ᱫᱟ? ᱵᱟᱹᱦᱩ ᱠᱩᱲᱤ ᱢᱟ ᱵᱟᱭ ᱦᱩᱫᱤᱥᱮᱫ ᱠᱟᱱ᱾ ᱵᱟᱭ ᱢᱮᱱᱫᱟ ᱵᱚᱞᱮ ᱤᱧ ᱡᱟᱶᱟᱭ ᱫᱚ ᱠᱟᱹᱢᱤ ᱪᱟᱞᱟᱣ ᱠᱟᱱᱟ, ᱟᱞᱮ ᱟᱹᱥᱩᱞᱮᱫ ᱞᱮᱭᱟ, ᱜᱤᱫᱽᱨᱟᱹ ᱡᱟᱞᱟᱛᱮᱭ ᱪᱟᱞᱟᱣ ᱠᱟᱱᱟ, ᱢᱮᱱᱠᱷᱟᱱ ᱚᱱᱟ ᱢᱟ ᱵᱟᱭ ᱦᱩᱫᱤᱥᱮᱫ ᱵᱟᱭ ᱦᱩᱫᱤᱥ ᱫᱟ, ᱡᱟᱦᱟᱸ ᱞᱮᱠᱟᱭ ᱵᱟᱰᱟᱭ ᱞᱮᱠᱷᱟᱱ ᱪᱮᱫ ᱦᱩᱭᱩᱜᱼᱟ? ᱪᱮᱫ ᱦᱩᱭᱩᱜᱼᱟ? ᱚᱱᱟ ᱫᱚ ᱵᱟᱭ ᱦᱩᱫᱤᱥ ᱫᱟ᱾ ᱧᱮᱞ ᱢᱮ, ᱟᱡ ᱦᱚᱯᱚᱱ ᱵᱟ ᱡᱩᱫᱤ ᱱᱚᱣᱟ ᱠᱟᱛᱷᱟᱭ ᱵᱟᱰᱟᱭ ᱠᱮ, ᱮᱠ ᱫᱚ ᱩᱱᱤ ᱵᱟᱹᱜᱤᱭᱮᱭᱟ, ᱮᱠ ᱫᱚᱭ ᱫᱟᱞ ᱜᱚᱡᱮᱭᱟ᱾ ᱟᱨ ᱟᱞᱟᱝ ᱦᱚᱸ ᱩᱱᱤ ᱪᱤᱠᱟᱹ ᱛᱮᱞᱟᱝ ᱞᱟᱹᱭᱟᱭᱟ? ᱟᱞᱟᱝ ᱞᱟᱝ ᱞᱟᱹᱭᱟᱭ ᱠᱷᱟᱡ ᱱᱚᱣᱟ ᱫᱚ ᱟᱹᱰᱤ ᱦᱟᱹᱥᱩ ᱠᱟᱛᱷᱟ ᱠᱟᱱᱟ, ᱵᱟᱝ ᱥᱟᱦᱟᱜᱼᱟ᱾ ᱟᱨᱜᱮ ᱥᱮᱸᱜᱮᱞᱚᱜᱼᱟ᱾ ᱟᱨᱜᱮ ᱥᱮᱸᱜᱮᱞᱚᱜᱼᱟ᱾ ᱚᱱᱟ ᱠᱷᱚᱱ ᱵᱷᱟᱜᱮᱭᱟ ᱟᱡ ᱦᱚᱯᱚᱱ ᱵᱟ ᱫᱚ ᱵᱟᱞᱟᱝ ᱞᱟᱹᱭᱟᱭᱟ ᱱᱚᱣᱟ ᱠᱟᱛᱷᱟ, ᱟᱨ ᱦᱚᱲ ᱠᱚᱴᱷᱮᱱ ᱦᱚᱸ ᱵᱟᱞᱟᱝ ᱨᱚᱲ ᱵᱟᱲᱟᱭᱟ᱾ ᱟᱢ ᱪᱟᱞᱟᱜ ᱢᱮ, ᱟᱵᱮᱱ ᱧᱟᱛᱭᱟ ᱮᱨᱟ ᱢᱚᱡᱽ ᱛᱮ ᱠᱩᱞᱤᱭᱮᱢ, ᱱᱚᱝᱠᱟ ᱢᱮ, ᱦᱮᱸᱫᱟ ᱴᱤ, ᱱᱚᱝᱠᱟ ᱱᱚᱝᱠᱟᱧ ᱟᱸᱡᱚᱢᱮᱫ ᱠᱟᱱᱟ, ᱥᱟᱹᱨᱤ ᱠᱟᱱᱟ ᱥᱮ ᱱᱟᱥᱮ ᱠᱟᱱᱟ, ᱦᱮᱸ ᱠᱟᱱᱟ ᱥᱮ ᱵᱟᱝ ᱠᱟᱱᱟ? ᱥᱟᱹᱨᱤ ᱠᱟᱱ ᱠᱷᱟᱡ ᱦᱚᱸ ᱦᱮᱸ ᱢᱮ, ᱟᱨ ᱵᱟᱝ ᱠᱟᱱ ᱠᱷᱟᱡ ᱦᱚᱸ ᱵᱟᱝ᱾ ᱟᱫᱚ ᱤᱱᱟᱹᱜ ᱛᱮᱜᱮ ᱱᱟᱦᱟᱜ ᱟᱡ ᱮ ᱵᱩᱡᱷᱟᱹᱣᱟ, ᱤᱱᱟᱹᱜ ᱛᱮᱜᱮ ᱵᱩᱡᱷᱟᱹᱣᱟ, ᱦᱚᱲ ᱠᱚ ᱵᱟᱰᱟᱭᱟ᱾ ᱡᱟᱦᱟᱸ ᱛᱤᱱᱟᱹᱜ ᱮ ᱵᱟᱝ, ᱮᱱᱦᱚᱸ ᱱᱚᱣᱟ ᱠᱟᱛᱷᱟᱭ ᱵᱟᱰᱟᱭᱟ, ᱵᱚᱞᱮ ᱦᱚᱲ ᱠᱚ ᱵᱟᱰᱟᱭ ᱠᱮᱫᱟ᱾ ᱟᱫᱚ ᱪᱮᱫ ᱞᱟᱹᱭᱟᱹᱧᱟ? ᱵᱟᱭ ᱞᱟᱹᱭᱟᱢ ᱨᱮᱦᱚᱸ, ᱟᱢ ᱡᱩᱫᱤᱢ ᱩᱱᱤᱢ ᱠᱩᱞᱤ ᱞᱮᱠᱷᱟᱱ, ᱵᱟᱭ ᱞᱟᱹᱭᱟᱢ ᱨᱮᱦᱚᱸ ᱟᱭᱟᱜ ᱢᱚᱱᱮᱨᱮ ᱢᱮᱱᱟ, ᱦᱚᱲ ᱠᱚ ᱵᱟᱰᱟᱭ ᱠᱮᱫᱟ, ᱱᱤᱛ ᱫᱚ ᱤᱧᱤᱧ ᱥᱟᱵᱫᱷᱟᱱ᱾ ᱩᱱᱤᱢ ᱠᱩᱞᱤ ᱞᱮᱠᱷᱟᱱ, ᱵᱩᱡᱷᱟᱹᱣ ᱠᱮᱫᱟᱢ? ᱟᱨ ᱡᱩᱫᱤ ᱟᱢ ᱥᱟᱢᱡᱷᱟᱣ ᱛᱮ ᱥᱟᱢᱡᱷᱟᱣ ᱞᱮᱱᱠᱷᱟᱡ ᱢᱟ ᱢᱚᱡᱽ ᱠᱟᱛᱷᱟ ᱠᱟᱱ ᱜᱮᱭᱟ, ᱢᱚᱡᱽ ᱠᱟᱛᱷᱟ᱾ ᱟᱹᱠᱤᱱ ᱡᱩᱨᱤᱯᱟᱹᱨᱤ ᱛᱟᱞᱟᱨᱮ ᱡᱷᱚᱜᱽᱲᱟ ᱵᱟᱝ ᱦᱩᱭᱩᱜᱼᱟ᱾ ᱟᱵᱚ ᱢᱟᱹᱨᱰᱤ ᱜᱩᱥᱴᱤ ᱵᱟᱵᱚᱱ ᱵᱟᱫᱱᱟᱢᱚᱜᱼᱟ ᱟᱢᱟᱜ ᱠᱟᱛᱷᱟ ᱛᱮ᱾ ᱮᱠᱮᱱᱮᱢ ᱠᱩᱞᱤ ᱞᱮᱠᱷᱟᱱ ᱩᱱᱤ ᱦᱮᱸ ᱪᱟᱦᱮ ᱵᱟᱭ ᱦᱮᱸ, ᱩᱱᱤ ᱢᱮᱱᱟ ᱮᱲᱮ ᱜᱮ᱾ ᱚᱱᱟ ᱮᱲᱮ ᱨᱚᱲ ᱞᱮᱠᱷᱟᱡ ᱦᱚᱸ ᱛᱟᱭᱚᱢ ᱛᱮ ᱵᱷᱤᱛᱨᱤ ᱨᱮ ᱢᱚᱱᱮ ᱛᱟᱦᱮᱱ ᱢᱟ, ᱵᱟᱝ ᱵᱟᱰᱟᱭ ᱠᱟᱫᱟ ᱠᱚ ᱱᱤᱛᱚᱜ ᱤᱧ ᱵᱷᱟᱹᱜᱤ᱾ ᱟᱢ ᱫᱚ ᱮᱠᱮᱱ ᱠᱩᱞᱤᱭᱮᱢ, ᱢᱚᱡᱽ ᱛᱮ ᱫᱩᱞᱟᱹᱲ ᱛᱮ ᱠᱩᱞᱤᱭᱮᱢ, ᱱᱚᱝᱠᱟ ᱢᱮ, ᱦᱮᱸᱫᱟ ᱵᱤᱴᱤ, ᱱᱚᱝᱠᱟ ᱱᱚᱝᱠᱟ ᱢᱤᱫᱴᱟᱝ ᱫᱤᱠᱩ ᱠᱚᱲᱟ ᱟᱢ ᱴᱷᱮᱱᱮ ᱦᱤᱡᱩᱜ ᱠᱟᱱᱟ ᱥᱮ ᱵᱟᱝ? ᱤᱱᱟᱹᱜᱮ ᱠᱩᱞᱤᱭᱮᱢ, ᱪᱟᱦᱮ ᱫᱚᱭ ᱦᱮᱸᱜᱟ ᱪᱟᱦᱮ ᱫᱚᱭ ᱵᱟᱝ᱾ ᱛᱮᱦᱮᱧ ᱜᱮ ᱥᱮᱱ ᱠᱟᱛᱮ ᱠᱩᱞᱤᱭᱮᱢ᱾ ᱵᱟᱭ ᱮᱜᱮᱨ ᱟᱛᱟᱨᱤᱧᱟ? ᱮᱜᱮᱨ ᱢᱮ ᱨᱮᱦᱚᱸᱭ, ᱮᱜᱮᱨ ᱢᱮ ᱨᱮᱦᱚᱸᱭ, ᱮᱜᱮᱨ ᱢᱮᱠᱷᱟᱱ ᱛᱟᱭᱚᱢ ᱛᱮ ᱚᱱᱟ ᱨᱮᱭᱟᱜ ᱫᱚ ᱱᱟᱦᱟᱜ ᱡᱟᱦᱟᱱᱟᱜ ᱞᱟᱝ ᱠᱩᱨᱩᱢᱩᱴᱩᱭᱟ᱾ ᱡᱩᱫᱤ ᱩᱱᱤ ᱮᱜᱮᱨ ᱢᱮᱭᱟ, ᱢᱤᱫ ᱫᱤᱱ ᱵᱟᱝ ᱢᱤᱫ ᱫᱤᱱ ᱩᱱᱤ ᱫᱤᱠᱩ ᱠᱚᱲᱟ ᱞᱟᱝ ᱥᱟᱵᱮᱭᱟ᱾ ᱡᱩᱫᱤ ᱢᱮᱱ ᱞᱮᱠᱷᱟᱡ ᱤᱧ ᱵᱟᱝ ᱠᱟᱱᱟ, ᱟᱹᱣᱲᱤᱭᱟᱜ ᱮᱢ ᱢᱮᱛᱟᱣᱟᱹᱧ ᱠᱟᱱᱟ, ᱛᱷᱤᱨᱚᱜ ᱟᱞᱟᱝ, ᱟᱢ ᱦᱚᱸ ᱛᱷᱤᱨᱚᱜ ᱢᱮ, ᱟᱞᱚᱢ ᱨᱚᱲᱟ, ᱤᱧ ᱦᱚᱸᱧ ᱛᱷᱤᱨᱚᱜᱼᱟ᱾ ᱢᱮᱱᱠᱷᱟᱱ ᱢᱤᱫ ᱫᱤᱱ ᱩᱱᱤ ᱫᱤᱠᱩ ᱠᱚᱲᱟ ᱞᱟᱝ ᱥᱟᱵᱮᱭᱟ, ᱟᱨ ᱵᱟᱞᱟᱝ ᱥᱟᱵ ᱞᱮᱠᱷᱟᱡ ᱢᱟᱭ ᱵᱟᱹᱜᱤᱭᱟ᱾ ᱚᱱᱟᱛᱮ ᱱᱚᱣᱟ ᱠᱟᱛᱷᱟ ᱫᱚ ᱤᱫᱤ ᱥᱮᱴᱮᱨᱟᱭ ᱦᱩᱭᱩᱜ ᱜᱮᱭᱟ᱾ ᱱᱚᱣᱟ ᱫᱚ ᱠᱩᱞᱤᱭᱮᱢ, ᱦᱳᱭ? ᱠᱩᱞᱤ ᱛᱮᱦᱚᱸ ᱠᱩᱞᱤ᱾ ᱦᱮᱸ, ᱠᱩᱞᱤ ᱦᱚᱪᱚᱭ ᱢᱮ, ᱠᱩᱞᱤᱭᱮᱢ᱾ ᱤᱱᱟᱹᱢ ᱠᱩᱞᱤ ᱞᱮᱠᱷᱟᱱ ᱜᱮ ᱩᱱᱤ ᱴᱷᱮᱱ ᱟᱹᱰᱤ ᱢᱟᱨᱟᱝ ᱠᱟᱛᱷᱟ ᱥᱮᱴᱮᱨᱚᱜᱼᱟ᱾ ᱟᱡ ᱛᱮᱜᱮ ᱩᱱᱤ ᱥᱚᱱᱛᱚᱨᱚᱜᱼᱟ᱾ ᱴᱷᱤᱠ ᱜᱮᱭᱟ, ᱴᱷᱤᱠ ᱜᱮᱭᱟ, ᱤᱧ ᱫᱮᱞᱟ᱾ ᱫᱮᱞᱟ, ᱛᱮᱦᱮᱧ ᱜᱮᱢ ᱠᱩᱞᱤᱭᱮᱭᱟ᱾ ᱟᱹᱰᱤ ᱛᱮᱫ ᱵᱚᱦᱚᱜ ᱵᱟᱹᱲᱤᱡ ᱮᱱ ᱛᱤᱧᱟ, ᱵᱟᱯ ᱨᱮ᱾ ᱫᱟᱥᱤ, ᱚᱠᱟᱭ ᱱᱟᱯᱮ? ᱚ, ᱟᱢ ᱠᱟᱱᱟᱢ? ᱦᱮᱸ, ᱢᱟ ᱫᱩᱲᱩᱵ ᱢᱮ᱾ ᱫᱩᱲᱩᱵ ᱢᱮ ᱢᱟ᱾ ᱵᱟᱢ ᱦᱮᱡ ᱵᱟᱲᱟᱜ, ᱛᱮᱦᱮᱧ ᱫᱚᱢ ᱦᱮᱡ ᱮᱱ᱾ ᱦᱮᱡ ᱮᱱᱟᱹᱧ ᱢᱮᱱᱫᱟᱹᱧ, ᱜᱟᱛᱮ ᱵᱟᱲᱟᱜ ᱤᱧ ᱪᱟᱞᱟᱣ ᱞᱮᱱ ᱜᱮ᱾ ᱚ᱾ ᱪᱮᱫ ᱠᱚᱯᱮ ᱪᱤᱠᱟᱹ ᱵᱟᱲᱟᱭᱮᱫᱟ? ᱪᱮᱫ ᱦᱚᱸ ᱵᱟᱝ, ᱚᱲᱟᱜ ᱠᱚᱨᱮ ᱜᱮ᱾ ᱤᱧ ᱦᱚᱸ ᱪᱮᱫ ᱦᱚᱸ ᱵᱟᱹᱧ ᱪᱤᱠᱟᱹᱭᱮᱫ ᱛᱮ᱾ ᱦᱮᱸ᱾ ᱱᱤᱛᱚᱜ ᱫᱚ ᱵᱚᱞᱮ ᱥᱚᱢᱚᱭ ᱠᱟᱱᱟ᱾ ᱟᱫᱚᱧ ᱢᱮᱱᱫᱟ, ᱦᱟᱯᱳᱭ ᱥᱮ ᱱᱩᱠᱩ ᱥᱮᱫ ᱤᱧ ᱥᱮᱱ ᱞᱮᱱ ᱜᱮ᱾ ᱦᱮᱸ᱾ ᱛᱚᱵᱮ ᱪᱮᱫ ᱠᱚᱢ ᱪᱤᱠᱟᱹ ᱵᱟᱲᱟᱭᱮᱫᱟ ᱟᱢ ᱫᱚ? ᱪᱮᱫ ᱠᱚᱢ ᱪᱤᱠᱟᱹ ᱵᱟᱲᱟᱭᱮᱫᱟ ᱟᱢ ᱫᱚ? ᱪᱮᱫ ᱦᱚᱸ ᱵᱟᱝ, ᱪᱮᱫ ᱦᱚᱸ ᱵᱟᱹᱧ ᱠᱟᱹᱢᱤᱭᱮᱫᱟ ᱛᱮᱦᱮᱧ ᱫᱚ᱾ ᱟᱫᱚ ᱢᱤᱫᱴᱮᱡ ᱠᱟᱛᱷᱟᱧ ᱠᱩᱞᱤ ᱢᱮᱭᱟ, ᱟᱞᱚᱢ ᱨᱟᱸᱜᱟᱣᱟᱹᱧᱟ, ᱦᱳᱭ? ᱪᱮᱫ ᱠᱟᱛᱷᱟ? ᱵᱚᱞᱮ, ᱱᱚᱣᱟ ᱜᱮ ᱵᱚᱞᱮ ᱠᱩᱞᱤ ᱥᱟᱱᱟᱭᱤᱫᱤᱧ ᱠᱟᱱᱟ᱾ ᱟᱯᱮ ᱴᱷᱮᱡ ᱢᱤᱫᱴᱮᱡ ᱩᱱᱤ, ᱪᱤᱞᱤᱧ ᱢᱮᱱᱟ, ᱧᱩᱛᱩᱢ ᱦᱚᱸ ᱵᱟᱹᱧ ᱫᱤᱥᱟᱹᱭᱮᱫ ᱛᱟᱭ᱾ ᱢᱤᱫᱴᱟᱝ ᱫᱤᱠᱩ ᱠᱚᱲᱟ ᱥᱮ, ᱦᱤᱡᱩᱜ ᱠᱟᱱᱟᱭ ᱚᱸᱰᱮ ᱨᱳᱡᱽ ᱦᱤᱞᱳᱜ, ᱦᱟᱸ? ᱪᱮᱫ ᱞᱟᱹᱜᱤᱫ ᱦᱤᱡᱩᱜ ᱠᱟᱱᱟᱭ ᱩᱱᱤ? ᱚᱠᱚᱭᱴᱟᱜ ᱫᱤᱠᱩ ᱠᱚᱲᱟ ᱱᱚᱰᱮ ᱫᱚ ᱵᱟᱭ ᱦᱤᱡᱩᱜ ᱠᱟᱱᱟ᱾ ᱦᱮᱸ? ᱵᱟ᱾ ᱛᱚᱵᱮ ᱚᱠᱚᱭ ᱧᱮᱞ ᱠᱮᱫᱮᱭᱟ? ᱚᱠᱚᱭ ᱵᱟᱲᱮ ᱯᱟᱥᱮᱡ ᱮᱢ ᱧᱮᱞ ᱟᱸᱫᱷᱟ ᱟᱠᱟᱱ, ᱚᱠᱚᱭ ᱦᱚᱸ ᱱᱚᱰᱮ ᱫᱚ ᱵᱟᱠᱚ ᱦᱤᱡᱩᱜ ᱠᱟᱱᱟ ᱪᱚ᱾ ᱚ, ᱛᱚᱵᱮ ᱧᱮᱞ ᱟᱸᱫᱷᱟ ᱟᱠᱟᱱᱟ᱾ ᱫᱤᱠᱩ ᱞᱮᱠᱟ ᱜᱤᱧ ᱧᱮᱞ ᱠᱮᱫᱮᱭᱟ᱾ ᱱᱚᱰᱮ ᱫᱚ ᱵᱟ᱾ ᱥᱮ ᱚᱠᱚᱭ ᱧᱮᱞ ᱟᱸᱫᱷᱟ ᱟᱠᱟᱱᱟ? ᱚᱠᱚᱭ ᱪᱚ ᱯᱟᱥᱮᱡ ᱮᱢ ᱧᱮᱞᱮᱫ ᱠᱚ, ᱱᱚᱰᱮ ᱫᱚ ᱵᱟᱭ ᱦᱤᱡᱩᱜ ᱠᱟᱱᱟ᱾ ᱦᱮᱡ ᱜᱮ ᱨᱳᱡᱽ ᱦᱤᱞᱳᱜ ᱮᱠᱫᱚᱢ ᱚᱱᱠᱟᱛᱮ ᱵᱚᱞᱚ ᱦᱤᱡᱩᱜᱼᱟᱭ᱾ ᱞᱟᱹᱭᱟᱹᱧ ᱢᱮ ᱮᱱᱛᱮ᱾ ᱵᱚᱞᱮ ᱦᱤᱡᱩᱜ ᱠᱟᱱ ᱠᱷᱟᱡ ᱥᱟᱹᱨᱤ ᱥᱟᱹᱨᱤ ᱞᱟᱹᱭᱟᱹᱧ ᱢᱮ, ᱪᱮᱫ ᱟᱫᱚ? ᱚᱠᱚᱭ ᱱᱚᱰᱮ ᱫᱚ ᱵᱟᱭ ᱦᱤᱡᱩᱜ ᱠᱟᱱᱟ ᱚᱠᱚᱭ ᱦᱚᱸ, ᱟᱨ ᱚᱠᱚᱭ ᱦᱚᱸ ᱵᱟᱠᱚ ᱦᱤᱡᱩᱜᱼᱟ᱾ ᱢᱟ ᱮᱱᱛᱮᱫ ᱧᱮᱞ ᱦᱮᱡ ᱟᱠᱟᱫᱮᱭᱟᱹᱧ ᱟᱨ ᱵᱚᱞᱮ ᱵᱟᱢ ᱞᱟᱹᱭᱟᱹᱧ ᱠᱟᱱᱟ᱾ ᱤᱧ ᱫᱤᱠᱩ ᱠᱚᱲᱟ ᱞᱮᱠᱟ ᱜᱤᱧ ᱧᱮᱞ ᱟᱠᱟᱫᱮᱭᱟ᱾ ᱞᱟᱹᱭᱟᱹᱧ ᱢᱮ ᱮᱱᱛᱮᱫ ᱛᱮ, ᱡᱟᱦᱟᱸ ᱞᱮᱠᱟ ᱟᱡ ᱦᱚᱯᱚᱱ ᱵᱟᱭ ᱵᱟᱰᱟᱭ ᱞᱮᱠᱷᱟᱡ ᱪᱮᱫ ᱫᱚᱭ ᱢᱮᱛᱟᱢᱟ? ᱟᱢ ᱦᱚᱸᱭ ᱢᱮᱛᱟᱢᱟ, ᱥᱮ ᱟᱹᱞᱤᱧ ᱦᱚᱸ ᱵᱚᱞᱮ ᱢᱮᱛᱟ ᱞᱤᱧᱟ, ᱟᱵᱮᱱ ᱫᱚ ᱚᱲᱟᱜ ᱨᱮ ᱢᱮᱱᱟᱜ ᱵᱮᱱᱟ, ᱟᱵᱮᱱ ᱫᱚ ᱪᱤᱠᱟᱹᱛᱮ ᱵᱟᱵᱮᱱ ᱧᱮᱞ ᱞᱮᱫᱮᱭᱟ? ᱚᱠᱚᱭ ᱠᱟᱱᱟᱭ ᱢᱮᱱᱛᱮ? ᱟᱫᱚ ᱟᱢ ᱢᱟ ᱵᱟᱢ ᱞᱟᱹᱭᱮᱫ᱾ ᱢᱮᱛᱟᱢ ᱠᱟᱹᱱᱟᱹᱧ ᱥᱮ, ᱚᱠᱚᱭ ᱦᱚᱸ ᱵᱟᱠᱚ ᱦᱤᱡᱩᱜ ᱠᱟᱱᱟ ᱱᱚᱰᱮ ᱫᱚ᱾ ᱠᱷᱟᱹᱞᱤ ᱮᱱᱟᱱ ᱠᱷᱚᱱ ᱮᱢ ᱢᱮᱱᱫᱟ, "ᱞᱟᱹᱭᱟᱹᱧ ᱢᱮ, ᱞᱟᱹᱭᱟᱹᱧ ᱢᱮ᱾" ᱫᱤᱠᱩ ᱠᱚᱲᱟ, ᱫᱤᱠᱩ ᱠᱚᱲᱟ᱾ ᱚᱠᱚᱭ ᱫᱤᱠᱩ ᱠᱚᱲᱟ? ᱱᱚᱰᱮ ᱫᱚ ᱪᱤᱞᱤ ᱦᱚᱸ ᱵᱟᱠᱚ ᱦᱤᱡᱩᱜ ᱠᱟᱱᱟ᱾ ᱟᱡ ᱦᱚᱯᱚᱱ ᱵᱟ ᱡᱟᱹᱱᱤᱡ ᱠᱟᱹᱢᱤᱭᱮ ᱪᱟᱞᱟᱣ ᱟᱠᱟᱱ ᱛᱮ, ᱟᱢ ᱫᱚ ᱠᱷᱩᱵ ᱦᱤᱥᱠᱟᱹᱢ ᱟᱹᱭᱠᱟᱹᱣ ᱮᱫᱟ᱾ ᱚᱱᱟ ᱛᱮᱜᱮ ᱛᱚ? ᱦᱟᱹᱴ ᱛᱟᱹᱨᱤᱠᱟ, ᱟᱢ ᱢᱟ ᱮᱴᱟᱜ ᱥᱮᱫ ᱜᱮᱢ ᱨᱚᱲᱮᱫ ᱠᱟᱱ᱾ ᱪᱤᱠᱟᱹᱛᱮ ᱛᱚᱵᱮᱢ ᱠᱩᱞᱤᱭᱮᱫᱤᱧ ᱠᱟᱱᱟ? ᱚᱱᱟ ᱫᱚ ᱪᱮᱫ ᱮᱢ ᱦᱤᱝᱥᱟᱹᱜᱼᱟ? ᱢᱮᱫ ᱡᱩᱞᱩᱜ ᱠᱟᱱ ᱛᱟᱢᱟ ᱟᱢ ᱫᱚ᱾ ᱢᱮᱱᱫᱟᱢ ᱡᱟᱹᱱᱤᱡ ᱩᱱᱤ ᱫᱚ ᱵᱟᱦᱟᱨ ᱛᱮ ᱠᱟᱹᱢᱤᱭᱮ ᱪᱟᱞᱟᱣ ᱠᱟᱱᱟ, ᱛᱤᱱᱟᱹᱜ ᱪᱚ ᱱᱟᱦᱟᱜ ᱴᱟᱠᱟᱭ ᱟᱹᱜᱩᱣᱟᱭ ᱠᱟᱱᱟ, ᱚᱱᱟ ᱤᱭᱟᱹᱛᱮ᱾ ᱚᱱᱟ ᱫᱚ ᱵᱟᱹᱧ ᱦᱤᱝᱥᱟᱹᱜ ᱠᱟᱱᱟ ᱴᱷᱤᱠ᱾ ᱪᱮᱫ ᱛᱚᱵᱮ? ᱪᱮᱫ ᱛᱚᱵᱮ? ᱛᱟᱭᱱᱚᱢ ᱫᱟᱨᱟᱢ ᱧᱮᱞᱟᱢ, ᱟᱢ ᱜᱮᱢ ᱵᱟᱹᱲᱤᱡᱚᱜᱼᱟ᱾ ᱢᱮᱱᱟᱢ, ᱪᱮᱫ ᱤᱧ ᱵᱟᱹᱲᱤᱡᱚᱜᱼᱟ? ᱥᱟᱹᱨᱤᱜᱮ ᱫᱤᱫᱤ ᱫᱚᱭ ᱠᱩᱞᱤᱭᱮᱫᱤᱧ ᱠᱟᱱ ᱛᱟᱦᱮᱱᱟ, ᱵᱟᱹᱧ ᱞᱟᱹᱭ ᱟᱫᱮᱭᱟ, ᱚᱱᱠᱟᱭᱟᱢ᱾ ᱟᱫᱚ ᱵᱟᱢ ᱞᱟᱹᱭᱟᱹᱧ ᱠᱟᱱᱟ, ᱟᱫᱚᱧ ᱪᱮᱠᱟᱭᱟ? ᱟᱵᱚ ᱵᱟᱹᱭ ᱠᱩᱛᱤᱭᱟᱹ ᱦᱚᱸ ᱨᱟᱸᱜᱟᱣ ᱵᱚᱱᱟ ᱠᱚ᱾ ᱦᱮᱸ? ᱪᱮᱫ ᱪᱚ ᱦᱚᱲᱟᱜ ᱢᱚᱱᱮ ᱫᱚ ᱟᱢ ᱫᱚ ᱵᱩᱡᱽ ᱟᱠᱟᱫᱟ᱾ ᱤᱧ ᱢᱚᱡᱽ ᱢᱚᱡᱽ ᱛᱮᱧ ᱠᱩᱞᱤᱭᱮᱫ ᱢᱮᱭᱟ, ᱵᱟᱢ ᱞᱟᱹᱭᱟᱹᱧ ᱠᱟᱱᱟ᱾ ᱢᱮᱛᱟᱢ ᱠᱟᱹᱱᱟᱹᱧ ᱫᱤ, ᱱᱚᱰᱮ ᱫᱚ ᱚᱠᱚᱭ ᱦᱚᱸ ᱵᱟᱠᱚ ᱦᱤᱡᱩᱜ ᱠᱟᱱᱟ, ᱪᱤᱞᱤ ᱫᱤᱠᱩ ᱠᱚᱲᱟ ᱦᱚᱸ ᱵᱟᱠᱚ ᱦᱤᱡᱩᱜ ᱠᱟᱱᱟ᱾ ᱟᱨ ᱚᱱᱟ ᱠᱟᱛᱷᱟ ᱜᱮᱢ ᱢᱮᱛᱟᱣᱟᱹᱧ ᱠᱟᱱᱟ᱾ ᱦᱚᱲ ᱠᱚ ᱨᱚᱲᱟ, ᱵᱟᱹᱭ ᱜᱩᱛᱤᱭᱟᱹ ᱠᱚ ᱨᱟᱸᱜᱟᱜᱼᱟ᱾ ᱟᱹᱣᱲᱤᱱᱟᱜ ᱛᱮ ᱱᱚᱝᱠᱟ ᱯᱚᱥᱟᱣ ᱫᱤᱧ ᱠᱟᱱᱟ᱾ ᱦᱮᱸ? ᱛᱤᱱᱟᱹᱜ ᱵᱚᱱ ᱦᱟᱯᱮ ᱵᱚᱫᱱᱟᱢᱚᱜᱼᱟ᱾ ᱢᱳᱵᱟᱭᱤᱞ ᱤᱧ ᱟᱹᱜᱩ ᱞᱮᱜᱮ᱾ ᱟᱡ ᱦᱚᱯᱚᱱ ᱵᱟ ᱴᱷᱮᱱ ᱤᱧ ᱯᱷᱳᱱ ᱞᱮᱜᱮ᱾ ᱟᱞᱚᱢ ᱞᱟᱜᱟᱣᱟ ᱩᱱᱤ ᱴᱷᱮᱡ ᱫᱚ᱾ ᱪᱤᱠᱟ ᱵᱟᱹᱧ ᱞᱟᱜᱟᱣᱟ? ᱞᱟᱜᱟᱣ ᱜᱮᱭᱟ᱾ ᱟᱨᱤᱧ ᱞᱟᱹᱭ ᱟᱭᱟ ᱯᱷᱳᱱ ᱠᱟᱛᱮ᱾ ᱩᱱᱤ ᱴᱷᱮᱡ ᱫᱚ ᱟᱞᱚᱢ ᱞᱟᱜᱟᱣᱟ᱾ ᱤᱧ ᱢᱚᱡᱽ ᱛᱮᱜᱮᱧ ᱠᱩᱞᱤᱭᱮᱫ ᱢᱮ᱾ ᱚᱠᱚᱭ ᱦᱚᱸ ᱵᱟᱠᱚ ᱦᱤᱡᱩᱜ ᱠᱟᱱᱟ᱾ ᱟᱨᱮᱢ ᱢᱮᱛᱟᱣᱟᱹᱧ ᱠᱟᱱᱟ ᱵᱚᱞᱮ, ᱢᱤᱫᱴᱮᱡ ᱫᱤᱠᱩ ᱠᱚᱲᱟ ᱵᱚᱞᱮ ᱨᱳᱡᱽ ᱦᱤᱞᱳᱜ ᱱᱚᱰᱮᱧ ᱧᱮᱞᱮ ᱠᱟᱱᱟ, ᱦᱤᱡᱩᱜ ᱠᱟᱱᱟ᱾ ᱟᱹᱣᱲᱤᱱᱟᱜ ᱛᱮ ᱚᱱᱠᱟ ᱢᱮᱛᱟᱣᱟᱹᱧᱟ᱾ ᱦᱮᱸ, ᱧᱮᱞ ᱢᱟ ᱧᱮᱞ ᱟᱠᱟᱫᱮ ᱜᱮ ᱮᱱᱛᱮ᱾ ᱤᱧ ᱫᱚᱧ ᱞᱟᱹᱭᱟ᱾ ᱦᱮᱸ ᱢᱟ ᱪᱷᱟᱴᱤ, ᱟᱞᱚᱢ ᱞᱟᱜᱟᱣᱟ, ᱯᱟᱥᱮᱡ ᱤᱧ ᱜᱤᱧ ᱧᱮᱞ ᱟᱸᱫᱷᱟᱣ ᱟᱠᱟᱱ᱾ ᱦᱮᱸ ᱢᱟ ᱟᱞᱚᱢ ᱞᱟᱜᱟᱣᱟ ᱛᱚᱵᱮ᱾ ᱯᱟᱥᱮᱡ ᱤᱧ ᱧᱮᱞ ᱟᱸᱫᱷᱟᱣ ᱟᱠᱟᱱ ᱚᱠᱚᱭ ᱠᱟᱱ ᱪᱚᱝ᱾ ᱚᱱᱟ ᱤᱭᱟᱹᱛᱮᱧ ᱢᱮᱛᱟᱢ ᱠᱟᱱ ᱛᱟᱦᱮᱱᱟ᱾ ᱢᱮᱛᱟᱢ ᱠᱟᱹᱱᱟᱹᱧ ᱡᱮ ᱚᱠᱚᱭ ᱦᱚᱸ ᱵᱟᱭ ᱦᱤᱡᱩᱜ ᱠᱟᱱᱟ ᱱᱚᱰᱮ ᱫᱚ᱾ ᱟᱨ ᱪᱤᱞᱤ ᱦᱚᱸ ᱩᱱᱤ ᱛᱤᱥ ᱠᱷᱚᱱ ᱠᱟᱹᱢᱤ ᱪᱟᱞᱟᱣ ᱠᱟᱱᱟ ᱩᱱ ᱠᱷᱚᱱ ᱚᱠᱚᱭ ᱦᱚᱸ ᱱᱚᱰᱮ ᱫᱚ ᱵᱟᱠᱚ ᱦᱤᱡᱩᱜᱼᱟ᱾ ᱦᱚᱸ᱾ ᱦᱮᱸ, ᱛᱚᱵᱮ ᱧᱮᱞ ᱟᱸᱫᱷᱟᱣ ᱠᱟᱱᱟ ᱯᱟᱥᱮᱡ ᱤᱧ ᱫᱚ᱾ ᱦᱮᱸ ᱢᱟ, ᱟᱞᱚᱢ ᱞᱟᱜᱟᱣᱟᱭᱟ ᱱᱤᱛᱚᱜ ᱫᱚ᱾ ᱪᱮᱫ ᱮᱢ ᱜᱤᱛᱤᱡ ᱠᱟᱱᱟ? ᱦᱮᱸ? ᱦᱮᱸ? ᱱᱤᱛᱚᱜ ᱮᱢ ᱡᱟᱹᱯᱤᱫ ᱠᱮᱫᱟ? ᱢᱚᱡᱽ ᱜᱮ ᱡᱮᱰᱮᱨ ᱟᱹᱭᱠᱟᱹᱜ ᱠᱟᱱᱟ᱾ ᱡᱮᱰᱮᱨ ᱨᱮ ᱱᱮᱛᱟᱨ ᱫᱚ ᱛᱤᱱᱟᱹᱜ ᱢᱚᱡᱽ ᱡᱟᱹᱯᱤᱫᱚᱜᱼᱟ᱾ ᱦᱚᱲ ᱠᱟᱱᱟᱢ ᱟᱢ ᱫᱚ᱾ ᱪᱤᱠᱟ ᱦᱚᱲ ᱠᱟᱹᱱᱟᱹᱧ? ᱡᱮᱰᱮᱨ ᱨᱮ ᱟᱢ ᱫᱚ ᱠᱷᱟᱹᱞᱤ ᱤᱧᱟᱹᱜ ᱵᱚᱦᱚᱜ ᱵᱟᱹᱲᱤᱡ᱾ ᱟᱢᱟᱜ ᱵᱚᱦᱚᱜ ᱵᱟᱹᱲᱤᱡ, ᱤᱧ ᱱᱚᱰᱮᱧ ᱜᱤᱛᱤᱡ ᱠᱟᱱᱟ ᱡᱮᱰᱮᱨ ᱨᱮ, ᱢᱚᱡᱽ ᱜᱮᱧ ᱟᱹᱭᱠᱟᱹᱣ ᱫᱟ, ᱟᱢ ᱫᱚ ᱵᱚᱦᱚᱜ ᱵᱟᱹᱲᱤᱡᱚᱜ ᱠᱟᱱ ᱛᱟᱢᱟ᱾ ᱟᱢ ᱫᱚ ᱮᱱᱟᱱ ᱨᱮᱢ ᱢᱮᱛᱟᱣᱫᱤᱧᱟ, ᱪᱟᱞᱟᱜ ᱢᱮ ᱟᱡ ᱦᱚᱯᱚᱱ ᱜᱚ ᱠᱩᱞᱤᱭᱮᱢ᱾ ᱪᱮᱫ ᱞᱮᱠᱟᱭ ᱮᱜᱮᱨ ᱠᱤᱫᱤᱧᱟ? ᱪᱮᱫ ᱮᱜᱮᱨᱮᱫ ᱢᱮᱭᱟ? ᱢᱮᱱᱫᱟ, ᱚᱠᱚᱭ ᱦᱚᱸ ᱵᱟᱠᱚ ᱦᱤᱡᱩᱜ ᱠᱟᱱᱟ᱾ ᱚᱱᱠᱟ ᱠᱮᱫᱟᱭ? ᱦᱮᱸ? ᱴᱷᱤᱠ ᱜᱮ, ᱴᱷᱤᱠ ᱜᱮ, ᱫᱩᱲᱩᱵ ᱢᱮ᱾ ᱢᱮᱱᱫᱟ ᱵᱚᱞᱮ ᱚᱠᱚᱭ ᱦᱚᱸ ᱵᱟᱠᱚ ᱦᱤᱡᱩᱜ ᱠᱟᱱᱟ᱾ ᱴᱷᱤᱠ ᱜᱮ᱾ ᱚᱱᱠᱟᱢ ᱢᱮᱛᱟᱹᱧ ᱠᱟᱱᱟ? ᱴᱷᱤᱠ ᱜᱮ, ᱴᱷᱤᱠ ᱜᱮ᱾ ᱤᱧ ᱢᱮᱱᱮᱫ ᱛᱟᱦᱮᱱ ᱜᱮᱭᱟ, ᱤᱧ ᱮᱜᱮᱨᱤᱧᱟ ᱦᱟᱸᱜ, ᱵᱟᱹᱧ ᱪᱟᱞᱟᱜᱼᱟ᱾ ᱟᱸᱡᱚᱢ ᱢᱮ, ᱟᱸᱡᱚᱢ ᱢᱮ᱾ ᱟᱡ ᱦᱚᱯᱚᱱ ᱜᱚᱢ ᱠᱩᱞᱤ ᱠᱮᱫᱮᱭᱟ, ᱫᱤᱠᱩ ᱠᱚᱲᱟ ᱠᱚ ᱦᱤᱡᱩᱜ ᱠᱟᱱᱟ ᱥᱮ ᱪᱮᱫ? ᱟᱫᱚᱭ ᱢᱮᱱᱫᱟ, ᱚᱠᱚᱭ ᱦᱚᱸ ᱵᱟᱠᱚ ᱦᱤᱡᱩᱜ ᱠᱟᱱᱟ᱾ ᱴᱷᱤᱠ ᱜᱮᱭᱟ, ᱚᱠᱚᱭ ᱦᱚᱸ ᱵᱟᱠᱚ ᱦᱤᱡᱩᱜ ᱠᱟᱱᱟ, ᱴᱷᱤᱠ ᱜᱮᱭᱟ᱾ ᱱᱤᱛᱚᱜ ᱫᱚ ᱢᱤᱫᱴᱟᱝ ᱵᱚᱛᱚᱨ ᱯᱟᱲᱟᱣ ᱟᱠᱟᱱᱟ᱾ ᱟᱢ ᱴᱷᱮᱱ ᱢᱮᱱ ᱠᱮᱫᱟ, ᱚᱠᱚᱭ ᱦᱚᱸ ᱵᱟᱠᱚ ᱦᱤᱡᱩᱜ ᱠᱟᱱᱟ, ᱟᱨ ᱡᱩᱫᱤ ᱡᱟᱦᱟᱸ ᱞᱮᱠᱟᱭ ᱦᱮᱡ ᱮᱱᱟ ᱢᱮᱱᱠᱷᱟᱱ ᱪᱮᱫ ᱦᱩᱭᱩᱜᱼᱟ? ᱵᱚᱛᱚᱨᱚᱜᱼᱟᱭ ᱵᱚᱞᱮ, ᱚᱱᱠᱟᱱ ᱦᱚᱲ ᱵᱚᱛᱚᱨ᱾ ᱩᱱᱤ ᱵᱟᱭ ᱵᱚᱛᱚᱨᱚᱜᱼᱟ, ᱧᱮᱞᱟᱢ ᱥᱮ, ᱩᱱᱤ ᱦᱮᱡ ᱞᱮᱱᱠᱷᱟᱱ ᱩᱱᱤ ᱠᱚᱲᱟ ᱞᱟᱝ ᱯᱟᱠᱲᱟᱣᱮᱭᱟ᱾ ᱚᱱᱟ ᱨᱮ ᱤᱧ ᱛᱤᱸᱜᱩᱜ ᱠᱟᱱᱟ, ᱤᱧ᱾ ᱦᱮᱸ, ᱢᱟ ᱥᱟᱰᱮ ᱢᱮ ᱛᱚᱵᱮ᱾ ᱟᱢ ᱚᱲᱟᱜ ᱨᱮᱢ ᱛᱟᱦᱮᱱᱟ, ᱡᱟᱦᱟᱸ ᱛᱤᱨᱮ ᱩᱱᱤ ᱫᱤᱠᱩ ᱠᱚᱲᱟᱭ ᱦᱤᱡᱩᱜᱼᱟ, ᱛᱩᱨᱟᱹᱛ ᱤᱧᱮᱢ ᱯᱷᱳᱱ ᱟᱹᱧᱟ, ᱛᱩᱨᱟᱹᱛ ᱮᱢ ᱢᱮᱥᱮᱡᱟ ᱟᱨ ᱛᱩᱨᱟᱹᱛ ᱤᱧ ᱦᱤᱡᱩᱜᱼᱟ᱾ ᱦᱳᱭ, ᱪᱮᱫ ᱞᱮᱠᱟ ᱵᱩᱫᱽᱫᱷᱤ ᱱᱟᱦᱟᱜ ᱤᱧ ᱞᱟᱜᱟᱣ ᱫᱟ, ᱚᱱᱟ ᱫᱚ ᱤᱧ ᱜᱤᱧ ᱵᱟᱲᱟᱭᱟ᱾ ᱦᱳᱭ, ᱟᱸᱡᱚᱢ ᱢᱮ, ᱢᱤᱫ ᱠᱟᱛᱷᱟᱧ ᱞᱟᱹᱭ᱾ ᱵᱩᱡᱷᱟᱹᱣ ᱠᱮᱫᱟ? ᱚ, ᱚᱱᱠᱟ? ᱦᱳᱭ, ᱦᱳᱭ᱾ ᱱᱚᱣᱟ ᱵᱩᱫᱽᱫᱷᱤ ᱛᱮ ᱩᱱᱤ ᱫᱤᱠᱩ ᱠᱚᱲᱟ ᱞᱟᱝ ᱥᱟᱵᱮᱭᱟ᱾ ᱱᱚᱣᱟ ᱵᱩᱫᱽᱫᱷᱤ ᱞᱟᱝ, ᱟᱭᱰᱤᱭᱟᱧ ᱞᱟᱹᱭᱟᱫ ᱢᱮᱭᱟ, ᱱᱚᱝᱠᱟ ᱞᱟᱝ ᱵᱩᱫᱽᱫᱷᱤᱭᱟ, ᱟᱨ ᱛᱩᱨᱟᱹᱱᱛ ᱜᱮ ᱩᱱᱤ ᱫᱤᱠᱩ ᱠᱚᱲᱟ ᱱᱟᱦᱟᱜ ᱤᱧ ᱥᱟᱵᱮ ᱠᱟᱱᱟ᱾ ᱟᱡ ᱦᱚᱯᱚᱱ ᱜᱚ ᱛᱷᱚᱨᱮ ᱢᱮᱱ ᱠᱮᱫᱟ, ᱚᱠᱚᱭ ᱦᱚᱸ ᱵᱟᱠᱚ ᱦᱤᱡᱩᱜ ᱠᱟᱱᱟ᱾ ᱥᱟᱵ ᱠᱟᱛᱮ ᱵᱟᱞᱟᱝ ᱛᱚᱞ ᱞᱮᱠᱤᱱ ᱠᱷᱟᱱ᱾ ᱠᱟᱡᱟᱠ ᱮ ᱨᱟᱸᱜᱟᱜ ᱠᱟᱱᱟ᱾ ᱟᱨ ᱱᱚᱜᱼᱚᱭ ᱢᱮᱱᱫᱟᱭ ᱵᱟᱫᱱᱟᱢ ᱵᱚᱞᱮ ᱟᱹᱣᱲᱤᱱᱟᱜ ᱛᱮ᱾ ᱛᱤᱦᱤᱧ ᱜᱮ, ᱦᱮᱭ, ᱛᱤᱦᱤᱧ ᱜᱮᱞᱟᱝ ᱠᱟᱹᱢᱤᱭᱟ᱾ ᱴᱷᱤᱠ ᱜᱮᱭᱟ, ᱴᱷᱤᱠ ᱜᱮᱭᱟ ᱢᱟ, ᱦᱮᱭ, ᱴᱷᱤᱠ ᱜᱮᱭᱟ᱾ ᱚᱠᱟᱭᱱᱟᱢ? ᱦᱮᱡ ᱞᱮᱱ ᱢᱮᱥᱮ᱾ ᱦᱤᱡᱩᱜ ᱢᱮ᱾ ᱪᱮᱫ ᱮᱢ ᱦᱚᱦᱚᱭᱮᱫᱟ? ᱢᱮᱱᱫᱟᱹᱧ ᱛᱤᱦᱤᱧ ᱫᱚ ᱯᱮᱲᱟᱜ ᱤᱧ ᱪᱟᱞᱟᱜ ᱠᱟᱱᱟ᱾ ᱯᱮᱲᱟᱜ ᱮᱢ ᱪᱟᱞᱟᱜᱼᱟ? ᱦᱮᱸ, ᱟᱡ ᱱᱟᱱᱟ ᱛᱟᱠᱚ ᱴᱷᱮᱱ ᱤᱧ ᱪᱟᱞᱟᱜᱼᱟ, ᱦᱤᱨᱤ ᱟᱹᱜᱩ ᱠᱟᱠᱚᱣᱟᱹᱧ, ᱟᱭᱢᱟ ᱫᱤᱱ ᱠᱷᱚᱱ ᱵᱟᱹᱧ ᱪᱟᱞᱟᱣ ᱟᱠᱟᱱᱟ᱾ ᱟᱫᱚ ᱛᱤᱦᱤᱧ ᱫᱚ ᱵᱟᱢ ᱦᱤᱡᱩᱜᱼᱟ? ᱛᱤᱦᱤᱧ ᱫᱚ ᱵᱟᱹᱧ ᱦᱤᱡᱩᱜᱼᱟ, ᱜᱟᱯᱟ ᱥᱮᱫ ᱤᱧ ᱦᱤᱡᱩᱜᱼᱟ᱾ ᱜᱟᱯᱟ ᱫᱚ ᱥᱮᱛᱟᱜ ᱨᱮ ᱦᱤᱡᱩᱜ ᱢᱮ᱾ ᱦᱮᱸ, ᱜᱟᱯᱟ ᱥᱮᱛᱟᱜ ᱨᱤᱧ ᱦᱤᱡᱩᱜᱼᱟ, ᱛᱤᱦᱤᱧ ᱫᱚᱧ ᱛᱟᱦᱮᱱᱟ᱾ ᱜᱟᱯᱟ ᱥᱮᱛᱟᱜ ᱨᱤᱧ ᱦᱤᱡᱩᱜᱼᱟ, ᱦᱳᱭ᱾ ᱦᱮᱸ᱾ ᱦᱤᱨᱤ ᱵᱟᱲᱟ ᱠᱟᱠᱚᱣᱟᱹᱧ᱾ ᱦᱮᱸ᱾ ᱪᱟᱞᱟᱣ ᱦᱤᱡᱩᱜ ᱠᱟᱹᱱᱟᱹᱧ ᱛᱚᱵᱮ, ᱦᱮᱸ? ᱦᱮᱸ᱾ ᱛᱤᱦᱤᱧ ᱫᱚ ᱵᱷᱟᱜᱮ ᱯᱷᱟᱸᱠᱟᱧ ᱧᱟᱢ ᱟᱠᱟᱫᱼᱟ᱾ ᱵᱟᱦᱚᱧᱦᱟᱨᱤᱧ ᱢᱟ ᱯᱮᱲᱟᱜ ᱮ ᱪᱟᱞᱟᱣᱮᱱ᱾ ᱟᱨ ᱩᱱᱤ ᱫᱤᱠᱩ ᱠᱚᱲᱟ ᱫᱚ ᱛᱤᱦᱤᱧ ᱫᱚᱧ ᱦᱚᱦᱚᱣᱟᱭᱟ, ᱢᱮᱛᱟᱭᱟᱹᱧ ᱦᱩᱸᱥᱤᱭᱟᱹᱨ ᱛᱮᱢ ᱦᱤᱡᱩᱜᱼᱟ, ᱯᱷᱟᱸᱠᱤᱧ ᱧᱟᱢ ᱟᱠᱟᱫᱼᱟ᱾ ᱢᱮᱛᱟᱧ ᱮᱨᱟ ᱫᱚ ᱪᱮᱫ, ᱩᱱᱤ ᱫᱚ, ᱩᱱᱤ ᱢᱟ ᱚᱠᱟ ᱠᱚᱨᱮ ᱪᱚᱭ ᱛᱟᱦᱮᱱ, ᱟᱨ ᱟᱞᱟᱜᱽ ᱟᱞᱟᱜᱽ ᱚᱲᱟᱜ ᱨᱮᱞᱤᱧ ᱜᱤᱛᱤᱡ ᱠᱟᱱ᱾ ᱦᱮᱸ, ᱛᱤᱦᱤᱧ ᱫᱚ ᱟᱹᱰᱤ ᱢᱚᱡᱽ ᱥᱚᱢᱚᱭᱤᱧ ᱧᱟᱢ ᱟᱠᱟᱫᱼᱟ, ᱛᱤᱦᱤᱧ ᱫᱚᱧ ᱦᱚᱦᱚᱣᱟᱭᱟ ᱩᱱᱤ ᱫᱤᱠᱩ ᱠᱚᱲᱟ᱾ ᱯᱷᱟᱸᱠᱤᱧ ᱧᱟᱢ ᱟᱠᱟᱫᱼᱟ, ᱛᱤᱦᱤᱧ ᱫᱚ ᱦᱟᱯᱳᱭ ᱩᱱᱤ ᱫᱤᱠᱩ ᱠᱚᱲᱟᱧ ᱯᱷᱳᱱᱟᱭ ᱞᱮᱜᱮ ᱟᱨᱤᱧ ᱢᱮᱛᱟᱭᱟ ᱦᱤᱡᱩᱜ ᱢᱮ᱾ Hello, hello, hello. ᱠᱷᱟᱹᱞᱤ ᱦᱮᱞᱳ ᱦᱮᱞᱳ ᱠᱟᱱ ᱫᱚ ᱚᱱᱟ ᱵᱟᱭ ᱨᱚᱲ᱾ ᱚ, ᱛᱤᱦᱤᱧ ᱫᱚ ᱩᱱᱤ ᱫᱤᱠᱩ ᱠᱚᱲᱟ ᱜᱮ ᱯᱷᱳᱱ ᱠᱟᱣᱫᱮᱭᱟ ᱮᱱᱛᱮ᱾ ᱱᱚᱸᱰᱮ ᱠᱷᱚᱱᱤᱧ ᱟᱸᱡᱚᱢ ᱠᱟᱭᱟ᱾ ᱨᱚᱲ ᱢᱮ᱾ ᱦᱚᱦᱚᱣᱟᱭ ᱠᱟᱱᱟᱭ ᱥᱮ ᱪᱮᱫ ᱮ ᱢᱮᱛᱟᱭ ᱠᱟᱱᱟ? ᱦᱮᱞᱳ᱾ ᱤᱧ ᱠᱟᱹᱱᱟᱹᱧ ᱤᱧ᱾ वो बात नहीं बोलिएगा मैडम, गलती हो गया, सॉरी, माफ कीजिएगा। ᱛᱚᱵᱮ? बहुत दिन बाद हमको याद किया। मैडम, क्या हाल चाल है? बोलिए, बोलिए, बोलिए। अभी ठीक हूँ, आप कैसे हो? हाँ, मैं भी ठीक हूँ, आपके आशीर्वाद और दुआ से। ᱛᱚᱵᱮ ᱦᱤᱡᱩᱜ ᱢᱮ᱾ कहाँ है? बोलिएगा तो हम। ᱚᱲᱟᱜ ᱨᱮᱜᱮ, ᱚᱲᱟᱜ ᱨᱮᱜᱮ᱾ अच्छा, घर पे नहीं है? घर में, घर में, घर में। घर में कोई नहीं है? नहीं। हाँ, ना तो पकड़ा जाएगा तो हमको पीटा जाएगा ना। चमड़ा तो छील देगा। ᱩᱱᱟᱹᱜ ᱵᱚᱛᱚᱨ ᱵᱚᱞᱮ? ᱠᱟᱱᱟ᱾ ᱥᱚᱭᱛᱟᱱ ᱦᱚᱸ ᱵᱚᱛᱚᱨᱚᱜ ᱠᱟᱱᱟ, ᱫᱮᱣᱟᱱ ᱦᱚᱸ ᱵᱚᱛᱚᱨᱚᱜ ᱠᱟᱱᱟ᱾ ᱟᱞᱮ ᱫᱚ ᱪᱮᱫᱟᱜ ᱵᱟᱝ ᱵᱚᱛᱚᱨᱚᱜ? ᱟᱞᱮ ᱫᱚ ᱢᱟᱱᱣᱟ ᱠᱟᱱᱟ, ᱢᱟᱱᱣᱟ᱾ ᱟᱸᱡᱚᱢ ᱫᱟᱢ? ᱦᱮᱸ, ᱵᱚᱞᱤᱭᱮ, ᱵᱚᱞᱤᱭᱮ᱾ ᱦᱤᱡᱩᱜ ᱢᱮ ᱛᱤᱦᱤᱧ ᱫᱚ, ᱵᱟᱦᱚᱧᱦᱟᱨᱤᱧ ᱦᱚᱸ ᱵᱟᱹᱱᱩᱭᱟ, ᱩᱱᱤ ᱫᱚ ᱪᱟᱞᱟᱣ ᱠᱟᱱᱟᱭ ᱯᱮᱲᱟ, ᱵᱷᱟᱜᱮ ᱯᱷᱟᱸᱠ ᱞᱟᱝ ᱧᱟᱢ ᱠᱟᱫᱟ᱾ Okay, okay, okay madam, okay, मैं आ रहा हूँ। ᱛᱷᱚᱲᱟ ᱡᱚᱞᱫᱤ ᱦᱤᱡᱩᱜ ᱢᱮ᱾ ठीक, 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 ठीक। रखिए, मैं आ रहा हूँ, हाँ? Okay, okay. ᱛᱤᱦᱤᱧ ᱫᱚ ᱩᱱᱤ ᱫᱤᱠᱩ ᱠᱚᱲᱟᱭ ᱦᱤᱡᱩᱜ ᱜᱮᱭᱟ ᱟᱨ ᱤᱧ ᱫᱚ ᱚᱲᱟᱜ ᱨᱮᱧ ᱛᱟᱦᱮᱱᱟ ᱱᱟᱦᱟᱜ᱾ ᱟᱨ ᱱᱚᱝᱠᱟᱧ ᱥᱟᱵ ᱠᱤᱱᱟ, ᱤᱧ ᱨᱮᱱ ᱵᱟᱵᱟ ᱦᱚᱲᱤᱧ ᱯᱷᱳᱱ ᱟᱭᱟ ᱟᱨ ᱩᱱᱤ ᱫᱚ ᱮᱲᱮ ᱜᱮᱭ ᱢᱮᱱ ᱠᱟᱫᱟ ᱯᱮᱲᱟᱜ ᱪᱟᱞᱟᱜ᱾ ᱟᱨ ᱱᱟᱦᱟᱜ ᱩᱱᱤ ᱦᱮᱡ ᱜᱚᱫᱚᱜᱼᱟ ᱟᱨ ᱞᱤᱧ ᱥᱟᱵ ᱠᱤᱱᱟ᱾ ᱛᱤᱦᱤᱧ ᱫᱚ ᱵᱟᱹᱞᱤᱧ ᱤᱠᱟᱹᱣ ᱠᱤᱱᱟ᱾ घर में है कि नहीं? हमको बुला रहा है, आइए, आइए। वो देखते हैं चाहे घर में है कि नहीं। थोड़ा पूछेंगे क्यों हमको इतना परेशान कर रहे हैं मैम। जाके देखते हैं इसको। ᱥᱟᱱᱛᱟᱲ ᱠᱩᱲᱤ ᱫᱚ ᱨᱚᱲ ᱦᱚᱸ ᱵᱟᱝ ᱵᱟᱲᱟᱭᱟ, ᱟᱞᱮ ᱦᱤᱱᱫᱤ ᱛᱮᱦᱚᱸ ᱵᱟᱝ ᱵᱩᱡᱽ ᱫᱟ, ᱪᱮᱫ ᱛᱮᱦᱚᱸ ᱵᱟᱝ ᱵᱩᱡᱽ ᱫᱟ᱾ ᱨᱚᱲ ᱫᱚ ᱪᱮᱫ ᱨᱮ ᱪᱮᱫᱟ, ᱛᱚᱵᱮ ᱥᱮ ᱟᱞᱮ ᱥᱟᱶ ᱫᱩᱞᱟᱹᱲᱟ, ᱛᱚᱵᱮ ᱥᱮ ᱯᱮᱭᱟᱨᱟ, ᱢᱚᱦᱚᱵᱵᱟᱛᱟ, ᱢᱚᱦᱚᱵᱵᱟᱛ ᱨᱮᱫᱚ ᱢᱟᱡᱟ ᱢᱮᱱᱟᱜᱼᱟ᱾ ᱟᱪᱪᱷᱟ, ᱴᱷᱤᱠ ᱜᱮᱭᱟ᱾ ᱦᱮᱞᱳ, ᱢᱮᱰᱟᱢ, ᱢᱮᱰᱟᱢ, ᱟᱭᱤᱭᱮ ᱢᱮᱰᱟᱢ᱾ ᱚᱠᱚᱭ ᱚᱱᱟ ᱢᱮᱨᱚᱢ, ᱢᱮᱨᱚᱢ ᱦᱚᱦᱚᱭ? ᱟᱯᱮ ᱥᱟᱱᱛᱟᱲ ᱵᱷᱟᱥᱟ ᱛᱮ ᱟᱞᱮ ᱫᱚ ᱨᱚᱲ ᱫᱟ ᱢᱮᱨᱚᱢ᱾ आइए, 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 बैठिए, बैठिए, बैठिए। ᱦᱮᱸ᱾ ᱟᱫᱚ ᱟᱯᱮ ᱫᱚ ᱪᱮᱫ ᱢᱮᱱᱫᱟ ᱚᱱᱟ ᱫᱚ? ᱢᱮᱰᱟᱢ ᱫᱚ ᱦᱩᱭ ᱠᱟᱱᱟ ᱥᱮ ᱵᱟᱝ? ᱟᱯᱮ ᱢᱮᱱᱫᱟᱢ ᱢᱮᱨᱚᱢ᱾ ᱟᱞᱮ ᱵᱷᱟᱥᱟ ᱫᱚ ᱨᱚᱲ ᱫᱟ ᱢᱮᱰᱟᱢ, ᱟᱫᱚ ᱟᱯᱮ ᱵᱷᱟᱥᱟ ᱫᱚ ᱢᱮᱨᱚᱢ ᱵᱟᱝ ᱦᱩᱭ ᱠᱟᱱᱟ? ᱪᱮᱫ ᱠᱚᱪᱚᱢ ᱢᱮᱱᱫᱟ? ᱟᱯᱮ ᱵᱷᱟᱥᱟ ᱛᱮᱦᱚᱸ ᱟᱞᱮ ᱫᱚ ᱵᱟᱲᱟᱭᱟ ᱢᱮᱨᱚᱢ, ᱟᱯᱮ ᱫᱚ ᱢᱮᱨᱚᱢ᱾ ᱦᱮᱸ, ᱟᱞᱮ ᱚᱠᱟ ᱞᱮᱠᱟ ᱵᱟᱲᱟᱭᱟ? ᱦᱮᱡ ᱟᱠᱟᱱᱟᱭ᱾ ᱱᱤᱛᱚᱜ ᱫᱚ ᱦᱟᱯᱮ ᱯᱷᱳᱱ ᱟᱭᱟ᱾ ᱚᱸᱰᱮ ᱢᱟᱪᱷ ᱨᱩᱴᱤᱧ ᱤᱥᱤᱱ ᱠᱟᱜᱼᱟ᱾ ᱢᱮᱨᱚᱢ ᱫᱚ ᱵᱟᱝ, ᱟᱞᱮ ᱦᱚᱸ ᱚᱱᱟ ᱚᱱᱠᱟ ᱜᱮᱞᱮ ᱢᱮᱱᱟ, ᱢᱮᱰᱚᱢ ᱜᱮ᱾ तो आप लोग भी मैडम बोलते हैं? अच्छा, ठीक है, सॉरी, माफ कीजिए। आप हमको सिखाइएगा तब ना। अरे, थोड़ा हल्का हल्का, एक बूंद एक बूंद करके हमको सिखाओ। ᱟᱪᱪᱷᱟᱧ ᱥᱤᱠᱷᱟᱹᱣ ᱢᱮᱭᱟ᱾ ठीक, ठीक। ᱛᱟ? ᱟᱫᱚ ᱦᱚᱦᱚ ᱠᱟᱜ ᱢᱤᱭᱟᱹᱧ, ᱛᱤᱦᱤᱧ ᱫᱚ ᱢᱟᱱᱮ ᱯᱷᱟᱸᱠᱟ ᱞᱟᱝ ᱧᱟᱢ ᱠᱟᱫᱟ᱾ ᱮᱠᱫᱚᱢ ᱯᱩᱨᱟᱹᱯᱩᱨᱤ ᱯᱷᱟᱸᱠᱟ ᱜᱮ ᱮᱠᱫᱚᱢ᱾ ᱵᱟᱦᱚᱧᱦᱟᱨᱤᱧ ᱫᱚ ᱪᱟᱞᱟᱣ ᱠᱟᱱᱟ ᱯᱮᱲᱟ᱾ तो बोलिए, हिंदी हमको समझाओ। ये फाका है, फाका। ᱪᱮᱫ ᱯᱷᱟᱠᱟ? तो थोड़ा आपका बोली हम कैच नहीं कर पा रहे हैं, मैडम। बोलिए, बोलिए। ᱤᱧ ᱫᱚ ᱟᱢ ᱞᱮᱠᱟ ᱫᱚ ᱵᱟᱹᱧ ᱨᱚᱲ ᱫᱟᱲᱮᱭᱟᱜᱼᱟ᱾ ᱟᱞᱮ ᱥᱟᱱᱛᱟᱞ ᱫᱚ थोड़ा हल्का ᱢᱟᱱᱮ, बोलिए, हल्का, हल्का। ᱤᱧ ᱫᱚ ᱯᱟᱲᱦᱟ ᱞᱮᱠᱷᱟ ᱦᱚᱸ ᱵᱟᱹᱱᱩᱧᱟ, ᱟᱢ ᱞᱮᱠᱟ ᱫᱚ ᱵᱟᱹᱧ ᱨᱚᱲ ᱫᱟᱲᱮᱭᱟᱜᱼᱟ ᱦᱤᱱᱫᱤ ᱫᱚ᱾ ᱢᱟᱱᱮ ᱥᱟᱱᱟᱢᱤᱧ ᱵᱩᱡᱮᱫ ᱜᱮᱭᱟ ᱟᱢᱟᱜ ᱨᱚᱲ᱾ ᱦᱮᱸ, ᱦᱮᱸ᱾ ᱞᱮᱠᱤᱱ ᱡᱚᱵᱟᱵ ᱵᱟᱹᱧ ᱮᱢ ᱨᱩᱣᱟᱹᱲ ᱫᱟᱲᱮᱭᱟᱜᱼᱟ᱾ ᱴᱷᱤᱠ᱾ ᱠᱟᱛᱷᱟ ᱵᱩᱡᱽ ᱫᱟ ᱥᱮ ᱵᱟᱝ? ᱦᱮᱸ, ᱦᱮᱸ᱾ ᱵᱩᱡᱽ ᱠᱮᱫᱟ᱾ आप बोले, आप जितना हम बोल रहे हैं, वो आपको समझ में आ रहा है, लेकिन इधर से आप बोल नहीं पा रहे हैं। हाँ। ठीक है, ओके, ओके, ठीक है, आप सीख जाएंगे। हाँ, ये हमसे प्यार करेगा ना, दुलार करेगा, मोहब्बत करेगा, तो एक दिन तुमको सिखा के छोड़ेंगे। ᱦᱮᱸ ᱠᱟᱱᱟ ᱥᱮ? ᱮᱠᱫᱚᱢ, ᱚᱱᱟ ᱫᱚ ᱪᱤᱱᱛᱟ ᱢᱚᱴᱷᱮ ᱜᱮ ᱵᱟᱝ ᱫᱚᱦᱚᱭᱟ, ᱦᱮᱸ? ᱟᱞᱮ ᱢᱮᱱᱟᱭᱟ, ᱥᱟᱱᱟᱢ ᱪᱮᱫᱟ, ᱡᱳᱨ ᱜᱷᱟᱴᱟᱣ ᱦᱚᱸ ᱪᱮᱫᱟ, ᱨᱚᱲ ᱦᱚᱸ ᱪᱮᱫᱟ, ᱞᱟᱸᱫᱟ ᱦᱚᱸ ᱪᱮᱫᱟ᱾ ᱛᱚ ᱚᱱᱟ ᱪᱤᱱᱛᱟ ᱫᱚ ᱵᱟᱝ᱾ ᱛᱚᱵᱮ ᱟᱫᱚ ᱛᱚᱵᱮ ᱩᱱᱤ ᱵᱷᱟᱹᱭᱟ ᱛᱟᱦᱮᱸ ᱠᱟᱱ ᱫᱚ, ᱟᱯᱮ ᱨᱮᱱ ᱵᱷᱟᱹᱭᱟ ᱩᱱᱤ, दादा का भाई उसका कहाँ गया? ᱩᱱᱤ ᱫᱚ ᱯᱮᱲᱟᱜ ᱮ ᱪᱟᱞᱟᱣ ᱟᱠᱟᱱᱟ᱾ थोड़ा फोन में थोड़ा आवाज़ नहीं आ रहा था, वो बोला, "जल्दी आइए, जल्दी आइए।" ᱯᱮᱲᱟᱜ ᱮ ᱪᱟᱞᱟᱣ ᱟᱠᱟᱱᱟ᱾ मतलब सोना का? Okay, okay. तो मज़ा आ गया। ᱪᱚᱞᱚ ᱛᱚᱵᱮ, ᱚᱲᱟᱜ ᱥᱮᱫ ᱜᱮ᱾ ठीक, चलो, चलो। चलो। अब तो मज़ा आने वाला है। थोड़ा अंदर जाके देखो, क्या बनाया है, नहीं बनाया है। ᱦᱮᱞᱳ᱾ ᱦᱮᱸ, ᱦᱮᱡ ᱜᱚᱫᱚᱜ ᱢᱮ, ᱦᱮᱡ ᱜᱚᱫᱚᱜ ᱢᱮ᱾ ᱦᱮᱸ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱦᱤᱡᱩᱜ ᱢᱮ, ᱦᱤᱡᱩᱜ ᱢᱮ᱾ ᱵᱟᱠᱷᱟᱡ ᱫᱚ ᱩᱥᱟᱹᱨᱟ ᱦᱤᱡᱩᱜ ᱢᱮ, ᱩᱥᱟᱹᱨᱟ, ᱩᱥᱟᱹᱨᱟ᱾ एंजॉय करेंगे। कौन है जी? कौन? कौन? कौन है? हाँ, छोड़ दीजिए। हाँ, हाँ। छोड़ दे। साला छोड़ दीजिए एकदम। ᱵᱚᱫᱚᱞ ᱠᱚ ᱵᱚᱞᱮ, ᱵᱚᱞᱮ᱾ ᱧᱮᱞ ᱠᱮᱫᱟᱢ? ᱧᱮᱞ ᱠᱮᱫᱟᱢ? ᱦᱮᱸ, ᱚᱠᱚᱭ ᱦᱚᱸ ᱵᱟᱠᱚ ᱦᱤᱡᱩᱜ ᱠᱟᱱᱟ᱾ ᱚᱠᱚᱭ ᱦᱚᱸ ᱵᱟᱠᱚ ᱦᱤᱡᱩᱜ ᱠᱟᱱᱟ᱾ ᱧᱮᱞ ᱠᱮᱫᱟᱢ? ᱫᱮᱞᱟ ᱥᱮ᱾ ᱫᱮᱞᱟ, ᱫᱮᱞᱟ, ᱫᱮᱞᱟ᱾ ᱚᱠᱚᱭ ᱦᱚᱸ ᱵᱟᱠᱚ ᱦᱤᱡᱩᱜ ᱠᱟᱱᱟ᱾ ᱧᱮᱞ ᱠᱮᱫᱟᱢ? ᱧᱮᱞ ᱠᱮᱫᱟᱢ? ᱥᱟᱞᱟ, ᱥᱟᱞᱟᱢ ᱡᱟᱫᱟ ᱠᱟᱱᱟᱢ᱾ ᱦᱮᱸ? ᱦᱮᱸ, ᱵᱩᱡᱷᱟᱹᱣ ᱠᱮᱫᱟᱢ? ᱦᱮᱸ? ᱟᱵᱮᱱ ᱫᱚᱵᱮᱱ ᱢᱮᱱᱮᱫ ᱠᱟᱱ ᱛᱟᱦᱮᱸ ᱠᱟᱱᱟ, ᱚᱠᱚᱭ ᱦᱚᱸ ᱵᱟᱠᱚ ᱦᱤᱡᱩᱜ ᱠᱟᱱᱟ᱾ ᱟᱨ ᱛᱩᱢ? ऐसे बदमाशी करेगा? मेरा भाई काम करने के लिए गए हैं, तुम ऐसे करेगा? हरामजादा। माफ कीजिएगा। माफ करेगा? हाँ? माफ करेंगे? हाँ? हरामजादा। हाँ? चलो, अभी तो फोन आया। मेरा भैया को अभी कॉल कर देंगे। ᱚᱠᱚᱭ ᱦᱚᱸ ᱵᱟᱝ ᱠᱟᱱᱟ, ᱚᱠᱚᱭ ᱦᱚᱸ ᱵᱟᱝ ᱠᱟᱱᱟᱭ᱾ छोड़ दिए, छोड़ दिए। छोड़ देंगे। पैसा दे देंगे। पैसा दे पैसा दे देंगे। पैसा मेरा हमको छोड़ दीजिए। मेरा काम करने के लिए मेरा भाई गए हैं। ᱱᱚᱣᱟ ᱱᱚᱛᱮ ᱥᱟᱵ ᱢᱮᱥᱮ᱾ ᱛᱚᱞ ᱠᱤᱱ ᱢᱮ, ᱟᱢ ᱱᱤᱛᱚᱜ ᱟᱡ ᱦᱚᱯᱚᱱ ᱵᱟᱭ ᱯᱷᱳᱱ ᱟᱭ ᱠᱟᱱᱟ᱾ ᱢᱟ, ᱢᱟ, ᱟᱹᱪᱩᱨ ᱢᱮ, ᱟᱹᱪᱩᱨ ᱢᱮ᱾ ᱩᱥᱟᱹᱨᱟ ᱟᱹᱪᱩᱨ ᱢᱮ᱾ छोड़ दिए भैया, छोड़ देंगे। आज तारीख से नहीं आएंगे। हाँ? आज तारीख से नहीं आएंगे। आज तारीख से नहीं आएंगे। ᱥᱟᱞᱟ ᱵᱚᱛᱚᱨ ᱛᱮ ᱫᱚ ᱟᱹᱪᱩᱨ ᱜᱚᱫ ᱢᱮ᱾ ᱢᱟ ᱠᱤᱱ ᱢᱮ᱾ ᱟᱢ ᱵᱟᱲᱟᱭ ᱠᱟᱹᱧᱟ, ᱦᱮᱸ? छोड़ दिए, छोड़ दिए। छोड़ देंगे। आज तारीख से नहीं आएंगे। आज तारीख से नहीं आएंगे। ᱦᱟᱯᱮ, ᱦᱟᱯᱮ, ᱛᱚᱞ ᱠᱤᱱ ᱢᱮ ᱱᱩᱠᱤᱱ ᱫᱚ᱾ ᱢᱚᱡᱽ ᱛᱮ, ᱢᱚᱡᱽ ᱛᱮ ᱱᱩᱠᱤᱱ ᱫᱚ ᱵᱟᱛᱨᱟᱣ ᱞᱮᱠᱤᱱ᱾ ᱢᱟᱥᱮ, ᱟᱪᱪᱷᱟ, ᱢᱟᱥᱮ, ᱢᱟ ᱟᱹᱪᱩᱨ ᱛᱟᱞᱟᱝ ᱢᱮ, ᱟᱹᱪᱩᱨ ᱢᱮ᱾ ᱟᱢ ᱞᱮᱠᱟᱱ ᱦᱮᱲ ᱠᱟᱱᱟᱢ᱾ ᱢᱟ᱾ ᱩᱱᱤ ᱢᱮᱱᱫᱟ ᱵᱚᱞᱮ ᱚᱠᱚᱭ ᱵᱟᱝ ᱠᱟᱱᱟᱭ, ᱚᱠᱚᱭ ᱦᱚᱸ ᱵᱟᱝ ᱚᱠᱚᱭ ᱦᱚᱸ ᱵᱟᱝ ᱠᱟᱱᱟ᱾ ᱟᱹᱪᱩᱨ ᱢᱮ, ᱟᱹᱪᱩᱨ ᱢᱮ᱾ ᱚᱠᱚᱭ ᱦᱚᱸ ᱵᱚᱞᱮ ᱵᱟᱠᱚ ᱦᱤᱡᱩᱜᱚᱜ ᱠᱟᱱᱟ᱾ ᱚᱱᱠᱟᱭ ᱢᱮᱱ ᱠᱮᱫᱟ᱾ ᱦᱮᱸ? ᱩᱱᱟᱹᱜ ᱮᱲᱮ, ᱩᱱᱟᱹᱜ ᱡᱷᱩᱴ᱾ ᱱᱚᱜᱼᱚᱭ, ᱱᱚᱜᱼᱚᱭ ᱟᱹᱪᱩᱨ ᱢᱮ᱾ ᱮᱢᱟ ᱠᱤᱱ ᱞᱟᱹᱜᱤᱫ ᱱᱚᱣᱟ ᱛᱮ᱾ ᱧᱟᱛᱟᱢ ᱮᱨᱟ ᱫᱚ ᱟᱢ ᱜᱮ ᱫᱟᱞᱮ ᱢᱮ, ᱤᱧ ᱫᱚ ᱱᱩᱭ ᱫᱤᱠᱩ ᱦᱮᱨᱮᱞᱤᱧ ᱫᱟᱞ ᱞᱮᱜᱮ᱾ ᱦᱮᱸ? ᱩᱱᱟᱹᱜ ᱡᱷᱩᱴ ᱵᱚᱞᱮ ᱨᱚᱲ ᱠᱟᱫᱟ, ᱩᱱᱟᱹᱜ ᱡᱷᱩᱴ᱾ ᱦᱟᱯᱮ, ᱱᱤᱛ छोड़ दिए भैया, छोड़ दिए। छोड़ दीजिए। आज तारीख से नहीं आएंगे। आज तारीख से नहीं आएंगे? हाँ। आज तारीख से नहीं आएंगे। ऐसे ही बोलेगा चोर लोग। ᱟᱲᱟ ᱦᱟᱨᱟᱢᱡᱟᱫᱟ᱾ ᱦᱟᱯᱮ, ᱦᱟᱯᱮ, ᱦᱟᱯᱮᱧ ᱯᱷᱳᱱ ᱞᱮᱜᱮ᱾ ᱟᱡ ᱦᱚᱯᱚᱱ ᱵᱟ ᱴᱷᱮᱱ ᱯᱷᱳᱱ ᱞᱮᱜᱮ᱾ ᱦᱟᱯᱮ, ᱦᱟᱯᱮᱧ ᱯᱷᱳᱱ ᱞᱮᱜᱮ, ᱦᱟᱯᱮ᱾ ᱵᱟᱛᱨᱟᱣ ᱞᱮᱜᱮ᱾ ᱵᱟᱢ ᱞᱟᱹᱭ ᱫᱤᱧᱟ᱾ छोड़ दिए, छोड़ दिए हम लोग। ᱦᱮᱸ, ᱦᱚᱸ ᱵᱟᱢ ᱞᱟᱹᱭ ᱫᱤᱧᱟ᱾ ᱦᱮᱸ? ᱮ ᱫᱤ, ᱤᱧ ᱜᱤᱧ ᱜᱟᱹᱞᱛᱤ ᱠᱮᱫᱟ, ᱟᱹᱰᱤ ᱢᱟᱨᱟᱝ ᱤᱧ ᱜᱟᱹᱞᱛᱤ ᱠᱮᱫᱟ᱾ ᱢᱟᱨᱟᱝ ᱤᱧ ᱢᱮᱛᱟᱭ ᱢᱮ, ᱦᱩᱰᱤᱧ ᱫᱚ ᱟᱞᱚᱭ ᱯᱷᱳᱱ ᱟᱭ ᱢᱟ᱾ ᱟᱫᱚ ᱛᱤᱥ ᱦᱚᱸ ᱱᱚᱝᱠᱟ ᱫᱚ ᱵᱟᱹᱧ ᱠᱟᱹᱢᱤᱭᱟ ᱫᱤ᱾ क्या ᱦᱩᱰᱤᱧ, ᱦᱩᱰᱤᱧ, बोलिए, सार्थक बाबा बोलिए, माफ कर दीजिए एक बार, दोबारा नहीं आएंगे। ᱱᱩᱭ ᱫᱚ ᱚᱠᱚᱭ ᱠᱟᱱᱟ? ᱟᱫᱚ ᱫᱚᱵᱟᱨᱟ ᱱᱟᱦᱤ ᱟᱭᱮᱸᱜᱮ᱾ ᱟᱨ ᱵᱟᱝ ᱦᱤᱡᱩᱜᱼᱟ, ᱵᱟᱝ ᱦᱤᱡᱩᱜᱼᱟ᱾ ᱚᱱᱟ ᱫᱚ ᱦᱮᱡ ᱜᱮ ᱵᱟᱝ ᱦᱤᱡᱩᱜᱼᱟ ᱛᱮᱦᱮᱧ ᱠᱷᱚᱱ ᱫᱚ᱾ ᱢᱤᱛᱟᱹᱧ ᱠᱟᱱᱟ᱾ थोड़ा एक बार माफ कर दीजिए। ᱵᱟᱹᱱᱩᱜ ᱛᱟᱢᱟ᱾ ᱱᱤᱛᱚᱜ ᱫᱚ ᱢᱟ᱾ ᱛᱤᱱᱟᱹᱜ ᱚᱯᱚᱢᱟᱱ᱾ ऊपर वाला भी एक बार माफ करता है। ᱛᱤᱱᱟᱹᱜ ᱚᱯᱚᱢᱟᱱ᱾ बुझी, माफ कर दीजिए, माफ कर दीजिए। ᱠᱷᱟᱱᱫᱟᱱ ᱫᱚ ᱵᱟᱹᱲᱤᱡ ᱪᱟᱵᱟ ᱠᱮᱫᱟ ᱟᱢ ᱫᱚ᱾ ᱮᱠᱫᱚᱢ᱾ बुझी, माफ कर दीजिए, माफ कर दीजिए। ᱢᱟᱱᱟᱭᱤᱧ, ᱟᱞᱚᱭ ᱯᱷᱳᱱ ᱢᱟ᱾ एक बार माफ कीजिए। ᱢᱟᱱᱟᱭᱤᱧ᱾ एक बार, एक बार माफ कीजिएगा। ᱟᱫᱚ ᱵᱟᱹᱧ ᱜᱟᱹᱞᱛᱤ ᱵᱟᱲᱟᱭᱟ ᱛᱤᱥ ᱦᱚᱸ ᱱᱚᱝᱠᱟ ᱫᱚ᱾ आज तक से गलती नहीं करेंगे हम लोग। थोड़ा कान पकड़ते हैं, थोड़ा कान भी पकड़ेंगे, नाक भी पकड़ेंगे। ऐसे इधर गांव में भी नहीं आएंगे। ᱦᱮᱞᱳ, ᱰᱷᱮᱱᱟ ᱠᱚᱲᱟ᱾ ᱦᱮᱸ, ᱟᱸᱡᱚᱢᱚᱜ ᱠᱟᱱᱟ ᱥᱮ ᱵᱟᱝ, ᱰᱷᱮᱱᱟ ᱠᱚᱲᱟ? छोड़ दीजिए, छोड़ दीजिए। ᱦᱮᱸ, ᱦᱟᱯᱮ, ᱦᱟᱯᱮ, ᱟᱨ ᱢᱤᱫ ᱫᱚᱢ ᱠᱟᱴᱟᱣ ᱠᱟᱛᱮ ᱤᱧ ᱞᱟᱜᱟᱣᱟᱢ ᱠᱟᱱᱟ, ᱚᱠᱟ ᱞᱮᱠᱟ ᱪᱚ ᱵᱟᱝ ᱟᱸᱡᱚᱢᱚᱜ ᱠᱟᱱᱟ᱾ छोड़ दीजिए, छोड़ दीजिए। ᱦᱟᱯᱮ᱾ ᱠᱩᱢᱵᱽᱲᱩ ᱠᱟᱹᱢᱤ ᱢᱤᱫ ᱫᱤᱱ ᱵᱟᱝ ᱢᱤᱫ ᱫᱤᱱ ᱫᱚᱢ ᱥᱟᱵᱚᱜ ᱜᱮᱭᱟ᱾ ᱢᱤᱫ ᱜᱷᱟᱹᱲᱤ ᱫᱚᱢ ᱢᱮᱱ ᱜᱮᱭᱟ, "ᱵᱟᱝ ᱠᱟᱹᱱᱟᱹᱧ, ᱵᱟᱝ ᱠᱟᱹᱱᱟᱹᱧ", ᱢᱮᱱᱠᱷᱟᱱ ᱚᱠᱟ ᱦᱤᱞᱳᱜ ᱪᱚᱢ ᱥᱚᱫᱚᱨᱚᱜᱼᱟ ᱵᱟᱝ, ᱟᱨᱮᱢ ᱥᱟᱵ ᱞᱮᱱᱠᱷᱟᱱ ᱪᱮᱫ ᱮᱢ ᱩᱯᱟᱹᱭᱟ? ᱡᱟᱦᱟᱸᱭ ᱜᱮ ᱠᱩᱢᱵᱽᱲᱩ ᱠᱟᱹᱢᱤ ᱠᱟᱱᱟᱭ, ᱪᱚᱴ ᱨᱮᱱ ᱦᱚᱸ ᱢᱤᱫ ᱫᱤᱱ ᱫᱚ ᱟᱲᱟᱜ ᱜᱤᱰᱤ ᱢᱮᱭᱟ᱾ ᱱᱩᱭ ᱵᱟᱹᱦᱩ ᱠᱩᱲᱤ ᱵᱚᱱ ᱧᱮᱞᱮ ᱠᱟᱱᱟ, ᱠᱩᱢᱵᱽᱲᱩᱭ ᱠᱟᱹᱢᱤ ᱠᱟᱱᱟ᱾ ᱵᱮᱪᱟᱨᱟ ᱟᱡ ᱡᱟᱶᱟᱭ ᱪᱟᱞᱟᱣ ᱠᱟᱱᱟ ᱠᱟᱹᱢᱤ ᱫᱤᱥᱚᱢ᱾ ᱥᱟᱹᱨᱤᱜᱮ ᱡᱩᱨᱤᱯᱟᱹᱨᱤ ᱢᱤᱫ ᱴᱷᱮᱡ ᱫᱚ ᱵᱟᱵᱚᱱ ᱛᱟᱦᱮᱸ ᱫᱟᱲᱮᱭᱟᱜᱼᱟ᱾ ᱪᱮᱫᱟᱜ ᱵᱟᱵᱚᱱ ᱛᱟᱦᱮᱸ ᱫᱟᱲᱮᱭᱟᱜᱼᱟ? ᱪᱮᱫᱟᱜ ᱯᱚᱨᱤᱵᱟᱨ ᱪᱟᱞᱟᱣ ᱞᱟᱹᱜᱤᱫ ᱫᱚ ᱴᱟᱠᱟ ᱯᱚᱭᱥᱟ ᱡᱟᱹᱨᱩᱲᱚᱜᱼᱟ, ᱫᱷᱚᱱ ᱫᱟᱹᱣᱞᱟᱹᱛ ᱡᱟᱹᱨᱩᱲᱚᱜᱼᱟ᱾ ᱫᱷᱚᱱ ᱫᱟᱹᱣᱞᱟᱹᱛ ᱠᱟᱢᱟᱣ ᱞᱟᱹᱜᱤᱫ ᱫᱚ ᱚᱲᱟᱜ ᱠᱷᱚᱱ ᱩᱰᱩᱠᱚᱜ ᱜᱮ ᱦᱩᱭᱩᱜ ᱛᱟᱵᱚᱱᱟ᱾ ᱪᱟᱥᱟ ᱵᱟᱥᱟᱜ ᱠᱟᱱ ᱜᱮᱭᱟᱵᱚᱱ, ᱢᱮᱱᱠᱷᱟᱱ ᱤᱱᱟᱹ ᱛᱮᱫᱚ ᱵᱟᱵᱚᱱ ᱛᱤᱨᱯᱤᱛᱚᱜᱼᱟ᱾ ᱴᱟᱠᱟ ᱯᱚᱭᱥᱟ ᱡᱟᱹᱨᱩᱲᱚᱜᱼᱟ᱾ ᱢᱮᱱᱠᱷᱟᱱ ᱚᱱᱟᱛᱮ ᱡᱩᱨᱤᱯᱟᱹᱨᱤ ᱟᱯᱟᱱ ᱟᱹᱯᱤᱱ ᱛᱟᱦᱮᱱ ᱫᱚ, ᱡᱚᱛᱚ ᱦᱚᱲ ᱟᱯᱟᱱ ᱟᱹᱯᱤᱱ ᱵᱚᱱ ᱛᱟᱦᱮᱱᱟ᱾ ᱪᱮᱫᱟᱜ ᱮᱱᱛᱮ ᱚᱲᱟᱜ ᱨᱮ ᱴᱟᱠᱟ ᱯᱚᱭᱥᱟ ᱡᱟᱹᱨᱩᱲᱚᱜᱼᱟ, ᱜᱤᱫᱽᱨᱟᱹ ᱠᱚ ᱚᱞ ᱯᱟᱲᱦᱟᱣ ᱦᱚᱪᱚ ᱠᱚ ᱦᱩᱭᱩᱜᱼᱟ, ᱴᱟᱠᱟ ᱯᱚᱭᱥᱟ ᱡᱟᱹᱨᱩᱲᱚᱜᱼᱟ, ᱡᱚᱢ ᱧᱩ ᱡᱟᱹᱨᱩᱲᱚᱜᱼᱟ᱾ ᱚᱱᱟᱛᱮ ᱡᱩᱨᱤᱯᱟᱹᱨᱤ ᱵᱟᱢ ᱟᱯᱟᱱ ᱟᱹᱯᱤᱱ ᱞᱮᱱᱠᱷᱟᱱ ᱪᱤᱠᱟᱹᱛᱮ ᱜᱷᱟᱨᱚᱸᱡᱽ ᱵᱚᱱ ᱪᱟᱞᱟᱣᱟ? ᱢᱮᱱᱠᱷᱟᱱ ᱦᱚᱲ ᱛᱮᱵᱚᱱ ᱟᱯᱟᱱ ᱟᱹᱯᱤᱱᱚᱜᱼᱟ, ᱢᱚᱱᱮ ᱛᱮᱫᱚ ᱵᱟᱝ᱾ ᱦᱚᱲ ᱛᱮᱫᱚ ᱵᱚᱱ ᱟᱯᱟᱱ ᱟᱹᱯᱤᱱ ᱫᱟᱲᱮᱭᱟᱜ ᱜᱮᱭᱟ ᱯᱚᱨᱤᱵᱟᱨ ᱪᱟᱞᱟᱣ ᱞᱟᱹᱜᱤᱫ, ᱢᱮᱱᱠᱷᱟᱱ ᱢᱚᱱᱮ ᱨᱮ ᱟᱞᱚᱵᱚᱱ ᱟᱯᱟᱱ ᱟᱹᱯᱤᱱᱚᱜᱼᱟ᱾ ᱟᱫᱚ ᱡᱟᱦᱟᱸᱭᱴᱟᱜ ᱜᱮ ᱵᱟᱹᱦᱩ ᱠᱩᱲᱤ ᱥᱮ ᱡᱟᱶᱟᱭ ᱠᱚᱲᱟ, ᱚᱱᱠᱟ ᱠᱟᱹᱢᱤ ᱨᱮᱭᱟᱜ ᱞᱮᱠ ᱫᱚ ᱵᱟᱝ ᱠᱟᱱᱟ, ᱮᱠᱫᱚᱢ ᱵᱟᱝ ᱠᱟᱱᱟ᱾ ᱵᱟᱹᱦᱩ ᱠᱩᱲᱤ ᱦᱚᱸ ᱡᱮᱢᱚᱱ ᱚᱱᱠᱟ ᱟᱞᱚ ᱠᱚ ᱠᱟᱹᱢᱤ ᱢᱟ, ᱟᱯᱱᱟᱨ ᱡᱟᱶᱟᱭ ᱵᱟᱹᱜᱤ ᱠᱟᱛᱮ ᱮᱴᱟᱜ ᱠᱚᱲᱟ ᱴᱷᱮᱱ ᱨᱚᱲ ᱞᱟᱸᱫᱟ ᱥᱮ ᱜᱟᱛᱮ, ᱥᱮ ᱠᱚᱲᱟ ᱦᱚᱸ ᱥᱟᱺᱜᱤᱧ ᱫᱤᱥᱚᱢ ᱠᱟᱹᱢᱤ ᱪᱟᱞᱟᱣ ᱞᱮᱱᱠᱷᱟᱱ ᱚᱱᱛᱮ ᱨᱮ ᱮᱴᱟᱜ ᱠᱚ ᱟᱞᱚᱭ ᱧᱟᱢ ᱠᱚᱢᱟ᱾ ᱪᱮᱫᱟᱜ ᱡᱮ ᱠᱚᱲᱟ ᱦᱚᱲ ᱦᱚᱸ ᱠᱟᱹᱢᱤ ᱵᱚᱱ ᱪᱟᱞᱟᱜ ᱠᱟᱱᱟ ᱟᱨ ᱚᱱᱛᱮ ᱨᱮ ᱮᱴᱟᱜ ᱠᱚᱢ ᱧᱟᱢ ᱠᱚᱣᱟ, ᱢᱮᱱᱠᱷᱟᱱ ᱟᱢ ᱵᱟᱹᱦᱩ ᱫᱚ ᱜᱤᱫᱽᱨᱟᱹ ᱠᱚᱭ ᱦᱚᱨᱦᱚ ᱟᱠᱟᱫ ᱠᱚᱣᱟ, ᱩᱱᱠᱩᱭ ᱡᱚᱜᱟᱲ ᱡᱚᱛᱚᱱᱮᱫ ᱠᱚᱣᱟ᱾ ᱵᱟᱝ ᱠᱟᱱᱟ ᱮᱠᱮᱱ ᱜᱚᱜᱚ ᱦᱚᱲ ᱢᱚᱛᱚ, ᱵᱟᱹᱦᱩ ᱠᱩᱲᱤ ᱢᱚᱛᱚ ᱠᱚ ᱜᱟᱹᱞᱛᱤᱜ ᱠᱟᱱᱟ, ᱚᱱᱟ ᱫᱚ ᱵᱟᱝ᱾ ᱠᱚᱲᱟ ᱦᱚᱲ ᱦᱚᱸᱵᱚᱱ ᱚᱠᱟ ᱡᱚᱠᱷᱚᱡ ᱪᱚᱵᱚᱱ ᱠᱟᱬᱟᱜ ᱜᱮᱭᱟ, ᱱᱚᱣᱟ ᱢᱮᱫ ᱫᱚ ᱵᱟᱭ ᱵᱤᱜᱼᱟ, ᱱᱚᱣᱟ ᱢᱚᱱᱮ ᱫᱚ ᱵᱟᱭ ᱵᱤᱜᱼᱟ᱾ ᱟᱹᱰᱤ ᱛᱮᱫ, ᱟᱹᱰᱤ ᱵᱚᱞᱮ ᱪᱮᱫ ᱞᱮᱠᱟᱧ ᱢᱮᱱ ᱠᱮᱭᱟ, ᱮᱠᱫᱚᱢ ᱡᱚᱛᱚ ᱦᱚᱲᱟᱜ ᱢᱚᱱᱮ ᱫᱚ ᱵᱟᱝ ᱢᱤᱞᱟᱹᱣᱟ᱾ ᱢᱮᱱᱠᱷᱟᱱ ᱚᱲᱟᱜ ᱦᱚᱲ ᱦᱚᱸ ᱜᱤᱫᱽᱨᱟᱹ ᱠᱚ ᱦᱚᱨᱦᱚᱭᱮᱫ ᱠᱚ ᱛᱟᱵᱚᱱᱟ, ᱚᱲᱟᱜ ᱫᱩᱣᱟᱹᱨ ᱠᱚ ᱦᱚᱨᱦᱚᱭᱮᱫᱟ, ᱢᱤᱦᱩ ᱢᱮᱨᱚᱢ ᱠᱚ ᱦᱚᱨᱦᱚᱭᱮᱫ ᱠᱚᱣᱟ, ᱥᱟᱱᱟᱢᱟᱜ ᱠᱚ ᱧᱮᱞ ᱮᱫᱟ ᱚᱲᱟᱜ ᱦᱚᱲ᱾ ᱟᱨ ᱟᱢ ᱫᱚ ᱚᱱᱛᱮ ᱨᱮ ᱥᱮᱱ ᱠᱟᱛᱮᱢ ᱮᱱᱮᱡ ᱥᱮᱨᱮᱧᱟ᱾ ᱮᱱᱮᱡ ᱥᱮᱨᱮᱧ ᱢᱚᱛᱞᱚᱵ ᱚᱱᱛᱮ ᱨᱮ ᱵᱟᱹᱦᱩᱢ ᱧᱟᱢᱮᱭᱟ, ᱟᱹᱰᱤ ᱢᱟᱨᱟᱝ ᱵᱷᱩᱞ ᱠᱟᱱᱟ᱾ ᱟᱨ ᱵᱟᱝᱠᱷᱟᱡ ᱵᱟᱵᱟ ᱦᱚᱲ ᱫᱚ ᱠᱟᱹᱢᱤ ᱨᱮᱸᱜᱮᱡ ᱡᱟᱞᱟᱛᱮ ᱪᱟᱞᱟᱣ ᱠᱟᱱᱟ ᱜᱤᱫᱽᱨᱟᱹ ᱠᱚ ᱟᱹᱥᱩᱞ ᱠᱚ ᱞᱟᱹᱜᱤᱫ, ᱥᱮ ᱟᱢ ᱟᱹᱥᱩᱞ ᱢᱮ ᱞᱟᱹᱜᱤᱫ᱾ ᱩᱱᱟᱹᱜ ᱢᱚᱡᱽ ᱦᱩᱫᱤᱥ ᱠᱟᱛᱮ ᱠᱟᱹᱢᱤ ᱪᱟᱞᱟᱣ ᱠᱟᱱᱟ, ᱟᱨ ᱟᱢ ᱫᱚ ᱱᱚᱰᱮᱢ ᱫᱚᱝ ᱮᱢ ᱮᱱᱮᱡᱼᱟ, ᱥᱚᱨᱦᱟᱭ ᱮᱢ ᱮᱱᱮᱡᱼᱟ᱾ ᱚᱱᱟ ᱵᱚᱞᱮ, ᱠᱟᱛᱷᱟ ᱫᱚ ᱚᱱᱟᱜᱮ ᱵᱚᱞᱮ, ᱚᱱᱮ ᱚᱱᱟᱜᱮ ᱵᱚᱞᱮ, ᱱᱩᱭ ᱪᱮᱫ ᱞᱮᱠᱟ ᱮᱱᱮᱡ ᱥᱮᱨᱮᱧ, ᱚᱱᱟ ᱦᱚᱸ ᱮᱴᱟᱜ ᱡᱟᱹᱛ ᱠᱚᱲᱟ ᱴᱷᱮᱱ, ᱮᱴᱟᱜ ᱡᱟᱹᱛ ᱪᱟᱦᱮ ᱟᱯᱱᱟᱨ ᱡᱟᱹᱛ, ᱢᱮᱱᱠᱷᱟᱱ ᱟᱢᱨᱮᱱ ᱡᱟᱶᱟᱭ ᱛᱟᱦᱮᱱ ᱠᱷᱟᱡ ᱤᱱᱤ ᱢᱚᱛᱚ ᱜᱮ, ᱥᱮ ᱠᱚᱲᱟ ᱦᱚᱸ ᱟᱢᱨᱮᱱ ᱵᱟᱹᱦᱩᱭ ᱛᱟᱦᱮᱱ ᱠᱷᱟᱡ ᱤᱱᱤ ᱢᱚᱛᱚ ᱜᱮ᱾ ᱟᱯᱱᱟᱨ ᱰᱟᱹᱨᱤ ᱨᱮᱭᱟᱜ ᱫᱟᱜ ᱜᱮᱢ ᱧᱩ, ᱚᱱᱟ ᱜᱮ ᱡᱚᱛᱚ ᱠᱷᱚᱡ ᱥᱚᱨᱚᱥᱟ᱾ ᱚᱠᱟᱴᱟᱜ ᱢᱮᱱᱟᱜ ᱛᱟᱢᱟ ᱤᱱᱟᱹ ᱛᱮᱜᱮ ᱫᱷᱤᱨᱯᱩᱨ ᱛᱟᱦᱮᱱ ᱢᱮ, ᱚᱱᱟᱜᱮ ᱡᱚᱛᱚ ᱠᱷᱚᱱ, ᱚᱱᱟ ᱫᱚ ᱪᱚᱴ ᱨᱮᱱ ᱥᱤᱥᱤᱨᱡᱟᱹᱣᱤᱡ ᱦᱚᱸᱭ ᱵᱷᱚᱨ ᱟᱢᱟ᱾ ᱚᱱᱠᱟᱱ ᱠᱟᱹᱢᱤ ᱦᱚᱲ ᱫᱚ ᱪᱚᱴ ᱨᱮᱱ ᱥᱤᱥᱤᱨᱡᱟᱹᱣᱤᱡ ᱦᱚᱸᱭ ᱵᱷᱚᱨ ᱟᱢᱟ, ᱟᱛᱳ ᱴᱚᱞᱟ ᱨᱮᱱ ᱟᱛᱳ ᱢᱚᱬᱮ ᱦᱚᱲ ᱦᱚᱸᱠᱚ ᱥᱟᱨᱦᱟᱣ ᱢᱮᱭᱟ᱾ ᱢᱮᱱᱠᱷᱟᱱ ᱵᱟᱹᱲᱤᱡᱟᱜ ᱠᱟᱹᱢᱤ ᱨᱮᱫᱚ ᱚᱠᱚᱭ ᱦᱚᱸ ᱵᱟᱠᱚ ᱥᱟᱨᱦᱟᱣ ᱢᱮᱭᱟ, ᱥᱮ ᱪᱚᱴ ᱨᱮᱱ ᱥᱤᱥᱤᱨᱡᱟᱹᱣᱤᱡ ᱦᱚᱸ ᱵᱟᱭ ᱥᱟᱨᱦᱟᱣ ᱢᱮᱭᱟ, ᱵᱟᱭ ᱵᱷᱚᱨᱟ᱾ ᱟᱫᱚ ᱚᱱᱟ ᱤᱭᱟᱹᱛᱮ ᱡᱩᱨᱤᱯᱟᱹᱨᱤ ᱢᱮᱱᱟᱜ ᱵᱚᱱᱟ ᱟᱹᱰᱤ ᱦᱚᱲ, ᱢᱮᱱᱠᱷᱟᱱ ᱡᱩᱨᱤᱯᱟᱹᱨᱤ ᱞᱮᱠᱟ ᱵᱚᱱ ᱛᱟᱦᱮᱱᱟ, ᱫᱩᱞᱟᱹᱲ ᱛᱮᱵᱚᱱ ᱛᱟᱦᱮᱱᱟ, ᱱᱚᱝᱠᱟ ᱵᱟᱹᱲᱤᱡ ᱟᱞᱚᱵᱚᱱ ᱠᱟᱹᱢᱤᱭᱟ᱾ ᱚᱱᱟ ᱤᱭᱟᱹᱛᱮ ᱱᱚᱣᱟ ᱥᱚᱨᱴ ᱯᱷᱤᱞᱢ ᱞᱮ ᱵᱮᱱᱟᱣ ᱠᱟᱫᱟ, ᱡᱮ ᱟᱵᱚ ᱠᱚ ᱰᱟᱭᱨᱮᱠᱴ ᱤᱧ ᱨᱚᱲ ᱛᱮᱢᱟ ᱵᱟᱝ ᱡᱩᱛᱩᱜ, ᱢᱮᱱᱠᱷᱟᱱ ᱱᱩᱭ ᱵᱟᱹᱦᱩ ᱠᱩᱲᱤ ᱚᱱᱠᱟᱭ ᱠᱟᱹᱢᱤᱭᱮᱫ ᱠᱟᱱ ᱛᱟᱦᱮᱱᱟ, ᱥᱟᱵ ᱮᱱ ᱜᱮᱭᱟᱭ᱾ ᱥᱟᱥᱟᱵ ᱞᱟᱹᱜᱤᱫ ᱫᱚ ᱟᱭᱢᱟ ᱠᱩᱨᱩᱢᱩᱴᱩ ᱢᱮᱱᱟᱜᱼᱟ, ᱟᱭᱢᱟ ᱞᱮᱠᱟ ᱫᱷᱟᱨᱟ ᱛᱮᱵᱚᱱ ᱥᱟᱵᱚᱜᱼᱟ᱾ ᱟᱛᱳ ᱨᱮᱱ ᱦᱚᱲ ᱴᱷᱮᱱ, ᱜᱤᱫᱽᱨᱟᱹ ᱦᱚᱛᱮ ᱛᱮ, ᱮᱢᱟᱱ ᱛᱮᱭᱟᱜ ᱪᱮᱫ ᱠᱚ ᱟᱭᱢᱟ ᱛᱟᱹᱨᱤᱠᱟ ᱢᱮᱱᱟᱜᱼᱟ ᱥᱟᱵ ᱞᱟᱹᱜᱤᱫ᱾ ᱟᱨ ᱠᱚ ᱥᱟᱵ ᱞᱮᱵᱚᱱ ᱠᱷᱟᱡ ᱪᱤᱠᱟᱹ ᱛᱮᱵᱚᱱ ᱪᱷᱟᱰᱟᱜᱼᱟ? ᱟᱹᱰᱤ ᱢᱩᱥᱠᱤᱞ ᱨᱮᱵᱚᱱ ᱯᱟᱲᱟᱜᱼᱟ᱾ ᱫᱩᱞᱟᱹᱲ ᱨᱮᱭᱟᱜ ᱯᱟᱹᱥᱤᱢ ᱦᱚᱨᱚᱜ ᱞᱮᱠᱷᱟᱡ ᱮᱠᱫᱚᱢ ᱜᱚᱡᱚᱜᱼᱟ, ᱮᱠᱫᱚᱢ ᱵᱟᱧᱪᱟᱜᱼᱟ᱾ ᱫᱩᱞᱟᱹᱲ ᱨᱮᱭᱟᱜ ᱯᱟᱹᱥᱤ ᱫᱚ ᱟᱹᱰᱤ ᱠᱷᱟᱛᱨᱟ ᱯᱟᱹᱥᱤ ᱠᱟᱱᱟ᱾ ᱱᱩᱭ ᱧᱮᱞ ᱢᱮ, ᱚᱠᱟ ᱴᱷᱮᱡ ᱮ ᱫᱩᱞᱟᱹᱲ ᱞᱮᱫᱟ ᱟᱨ ᱚᱱᱟ ᱫᱩᱞᱟᱹᱲ ᱨᱮᱭᱟᱜ ᱯᱟᱹᱥᱤ ᱢᱮᱛᱟᱜ ᱢᱮ ᱟᱡ ᱮ ᱦᱚᱨᱚᱜ ᱟᱱᱟ᱾ ᱛᱤᱱᱟᱹᱜ ᱢᱩᱥᱠᱤᱞ ᱨᱮᱭᱟᱜ ᱠᱟᱛᱷᱟ᱾ ᱟᱫᱚ ᱢᱟ ᱱᱚᱣᱟ ᱠᱚ ᱨᱚᱲ ᱵᱟᱲᱟ ᱠᱟᱛᱮ ᱜᱮ ᱥᱮ ᱱᱚᱣᱟ ᱯᱷᱤᱞᱢ ᱯᱮ ᱧᱮᱞ ᱠᱮᱫᱟ ᱮᱦᱚᱵ ᱠᱷᱚᱱ ᱢᱩᱪᱟᱹᱫ ᱫᱷᱟᱹᱨᱤᱡ, ᱚᱱᱟᱛᱮ ᱟᱹᱰᱤ ᱟᱹᱰᱤ ᱥᱟᱨᱦᱟᱣ᱾ ᱟᱫᱚ ᱢᱟ ᱛᱚᱵᱮ ᱥᱟᱱᱟᱢ ᱫᱤᱥᱚᱢ ᱨᱮ ᱧᱮᱞ ᱠᱚ ᱟᱹᱰᱤ ᱥᱟᱨᱦᱟᱣ, ᱮᱦᱚᱵ ᱠᱷᱚᱱ ᱢᱩᱪᱟᱹᱫ ᱫᱷᱟᱹᱨᱤᱡ ᱯᱮ ᱧᱮᱞ ᱠᱟᱜ ᱛᱮ᱾ ᱟᱫᱚ ᱢᱟ ᱟᱨᱦᱚᱸ ᱫᱚᱥᱟᱨ ᱵᱷᱤᱰᱤᱭᱳ ᱨᱮᱵᱚᱱ ᱧᱟᱯᱟᱢᱚᱜᱼᱟ᱾ ᱟᱫᱚ ᱱᱚᱣᱟ ᱵᱷᱤᱰᱤᱭᱳ ᱫᱚ ᱟᱯᱞᱳᱰ ᱪᱩᱠᱟᱹᱣ ᱠᱟᱱᱟ SDM channel ᱨᱮ, ᱢᱮᱛᱟᱜ ᱢᱮ ᱥᱤᱠᱟᱱᱫᱚᱨ ᱢᱟᱨᱟᱱᱰᱤ ᱪᱮᱱᱮᱞ ᱨᱮ ᱯᱷᱩᱞ ᱵᱷᱤᱰᱤᱭᱳ ᱟᱯᱞᱳᱰ ᱪᱩᱠᱟᱹᱣ ᱠᱟᱱᱟ᱾ ᱟᱫᱚ ᱱᱚᱣᱟᱴᱟᱜ ᱨᱮᱦᱚᱸ, ᱱᱚᱣᱟᱴᱟᱜ ᱨᱮᱱ ᱦᱚᱸᱧ ᱢᱮᱱᱫᱟ ᱯᱟᱥᱮᱡ ᱵᱟᱯᱮ ᱧᱮᱞ ᱠᱟᱜ ᱠᱷᱟᱡ, ᱚᱱᱟᱛᱮ ᱱᱚᱣᱟᱴᱟᱜ ᱢᱟᱹᱨᱤᱭᱟᱹᱢ ᱢᱩᱨᱢᱩ ᱤᱭᱩᱴᱩᱵᱽ ᱪᱮᱱᱮᱞ ᱨᱮᱦᱚᱸ ᱱᱚᱣᱟᱧ ᱟᱯᱞᱳᱰ ᱠᱮᱫ ᱛᱟᱵᱚᱱᱟ᱾ ᱟᱫᱚ ᱟᱨ ᱵᱟᱝᱠᱷᱟᱡ ᱞᱟᱦᱟᱨᱮ ᱱᱚᱣᱟ ᱫᱚ ᱟᱯᱞᱳᱰ ᱪᱩᱠᱟᱹᱣ ᱠᱟᱱᱟ, ᱟᱹᱰᱤ ᱰᱷᱮᱨ ᱦᱚᱲ ᱠᱚ ᱧᱮᱞ ᱠᱟᱫᱟ᱾ ᱟᱨ ᱯᱟᱥᱮᱡ ᱱᱚᱣᱟᱴᱟᱜ ᱨᱮᱱ ᱵᱟᱯᱮ ᱧᱮᱞ ᱠᱟᱜ ᱤᱭᱟᱹᱛᱮ ᱱᱚᱣᱟ ᱨᱮᱦᱚᱸᱧ ᱟᱯᱞᱳᱰ ᱠᱮᱫᱟ᱾ ᱟᱫᱚ ᱢᱟ ᱛᱚᱵᱮ ᱛᱮᱦᱮᱧ ᱞᱟᱹᱜᱤᱫ ᱫᱚ ᱵᱟᱭ ᱵᱟᱭ, ᱟᱨᱦᱚᱸ ᱫᱚᱥᱟᱨ ᱵᱷᱤᱰᱤᱭᱳ ᱨᱮᱵᱚᱱ ᱧᱟᱯᱟᱢᱚᱜᱼᱟ᱾ ᱢᱟ ᱛᱚᱵᱮ ᱥᱟᱱᱟᱢ ᱫᱤᱥᱚᱢ ᱨᱮᱱ ᱧᱮᱧᱮᱞ ᱠᱚ ᱟᱹᱰᱤ ᱢᱟᱱᱚᱛ ᱡᱚᱦᱟᱨ᱾